ᱡᱚᱦᱟᱨ ᱥᱟᱱᱟᱢ ᱠᱚᱜᱮ, ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱱᱤᱛᱚᱜᱟᱜ ᱥᱟᱢᱮᱞᱟᱭ ᱠᱷᱚᱵᱚᱨ ᱠᱚ᱾ ᱟᱨ ᱥᱟᱢᱮᱞᱟᱭ ᱠᱷᱚᱵᱚᱨ ᱠᱚ ᱢᱩᱫᱽᱨᱮ ᱯᱳᱭᱞᱳ ᱨᱮᱜᱮ ᱵᱚᱱ ᱪᱟᱞᱟᱜᱼᱟ ᱛᱮᱦᱮᱧᱟᱜ ᱡᱚᱛᱚ ᱠᱷᱚᱱ ᱢᱟᱨᱟᱝ ᱠᱷᱚᱵᱚᱨ, ᱢᱮᱱᱫᱚ ᱜᱩᱡᱽᱨᱟᱴ ᱨᱮ ᱦᱩᱭᱩᱜᱚᱜ ᱠᱟᱱᱟ ᱵᱤᱫᱷᱟᱱ ᱥᱚᱵᱷᱟ ᱤᱞᱮᱠᱥᱚᱱ ᱨᱮᱱᱟᱜ ᱡᱟᱦᱟᱸ ᱵᱟᱪᱷᱱᱟᱣ, ᱱᱚᱣᱟ ᱵᱟᱪᱷᱱᱟᱣ ᱨᱮᱱᱟᱜ ᱛᱮᱦᱮᱧ ᱚᱨᱡᱚ ᱥᱟᱢᱟᱝ ᱟᱠᱟᱱᱟ᱾ ᱟᱨ ᱱᱚᱣᱟ ᱵᱤᱫᱷᱟᱱ ᱥᱚᱵᱷᱟ ᱵᱟᱪᱷᱱᱟᱣ ᱨᱮᱱᱟᱜ ᱚᱨᱡᱚ ᱞᱮᱠᱷᱟ ᱠᱟᱹᱢᱤ ᱦᱚᱨᱟ ᱛᱮᱦᱮᱧ ᱥᱮᱛᱟᱜ ᱠᱷᱚᱱ ᱜᱮ ᱮᱛᱚᱦᱚᱵ ᱟᱠᱟᱱᱟ᱾ ᱯᱩᱭᱞᱩ ᱨᱮ ᱡᱩᱫᱤ ᱵᱚᱱ ᱧᱮᱞᱟ, ᱯᱳᱥᱴᱟᱞ ᱵᱮᱞᱚᱴᱥ ᱨᱮᱱᱟᱜ ᱞᱮᱠᱷᱟ ᱠᱟᱹᱢᱤ ᱦᱚᱨᱟ ᱛᱚ ᱛᱚᱸᱜᱮ ᱜᱮ ᱢᱮᱱᱟᱜ ᱟᱠᱟᱫᱟ ᱥᱮ ᱮᱛᱚᱦᱚᱵ ᱟᱠᱟᱱ ᱛᱟᱦᱮᱸᱫ᱾ ᱟᱨ ᱵᱤᱡᱮᱯᱤ ᱯᱟᱨᱴᱤ ᱫᱚᱦᱲᱟ ᱛᱮ ᱜᱩᱡᱽᱨᱟᱴ ᱨᱮᱱᱟᱜ ᱨᱟᱡᱽᱢᱟᱹᱪᱤ ᱦᱟᱢᱮᱴ ᱞᱟᱹᱜᱤᱫ ᱛᱮ ᱠᱩᱨᱩᱢᱩᱴᱩ ᱨᱮ ᱢᱮᱱᱟᱭ ᱟᱠᱟᱫᱮᱭᱟ᱾ ᱟᱨ ᱮᱛᱚᱦᱚᱵ ᱨᱮᱱᱟᱜ ᱯᱩᱭᱞᱩ ᱞᱤᱰᱤᱝ ᱦᱚᱸ ᱡᱩᱫᱤ ᱥᱚᱫᱚᱨ ᱟᱠᱟᱱᱟ, ᱟᱨ ᱚᱱᱟ ᱡᱩᱫᱤ ᱵᱚᱱ ᱧᱮᱞᱟ, ᱡᱟᱦᱟᱸ ᱨᱮ ᱧᱮᱞᱚᱜᱚᱜ ᱠᱟᱱᱟ ᱡᱮ ᱵᱤᱡᱮᱯᱤ ᱟᱭᱢᱟ ᱜᱟᱱ ᱥᱤᱴ ᱧᱟᱢ ᱠᱟᱛᱮ ᱠᱚ ᱞᱟᱦᱟ ᱟᱠᱟᱱᱟ, ᱢᱮᱱᱫᱚ 149 ᱜᱚᱴᱟᱝ, 182 ᱥᱤᱴ ᱢᱚᱫᱽᱫᱷᱮ ᱨᱮ 149 ᱜᱚᱴᱟᱝ ᱥᱤᱴ ᱠᱚ ᱧᱟᱢ ᱟᱠᱟᱫᱟ ᱵᱤᱡᱮᱯᱤ᱾ ᱠᱚᱝᱜᱨᱮᱥ ᱠᱚ ᱧᱟᱢ ᱟᱠᱟᱫᱟ 20 ᱜᱚᱴᱟᱝ ᱥᱤᱴ, ᱟᱯ ᱠᱚ ᱧᱟᱢ ᱟᱠᱟᱫᱟ ᱟᱴ ᱜᱚᱴᱟᱝ ᱥᱤᱴ, ᱟᱨ ᱟᱫᱟᱨᱥ ᱢᱮᱱᱫᱚ ᱮᱴᱟᱜ ᱤᱱᱰᱤᱯᱮᱱᱰᱮᱱᱴ ᱠᱮᱱᱰᱤᱰᱮᱴ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱠᱚ ᱧᱟᱢ ᱟᱠᱟᱫᱟ ᱯᱚᱱᱭᱟ ᱥᱤᱴ᱾ ᱮᱱᱛᱮ ᱧᱮᱞ ᱧᱟᱢᱚᱜ ᱠᱟᱱ ᱜᱮᱭᱟ᱾ ᱟᱨ ᱥᱟᱶ ᱥᱟᱶᱛᱮ ᱪᱟᱞᱟᱜ ᱠᱟᱱᱟ ᱦᱤᱢᱟᱪᱚᱞ ᱯᱨᱚᱫᱮᱥ ᱨᱮᱱᱟᱜ ᱦᱚᱸ, ᱡᱟᱦᱟᱸ ᱦᱤᱢᱟᱪᱚᱞ ᱯᱨᱚᱫᱮᱥ ᱨᱮᱱᱟᱜ ᱟᱵᱚ ᱡᱩᱫᱤ ᱵᱟᱪᱷᱱᱟᱣ ᱵᱚᱱ ᱧᱮᱞᱟ, 68 ᱜᱚᱴᱟᱝ ᱥᱤᱴ ᱨᱮ ᱵᱤᱡᱮᱯᱤ ᱧᱟᱢ ᱟᱠᱟᱫᱟ ᱠᱚ 31 ᱜᱚᱴᱟᱝ, ᱠᱚᱝᱜᱨᱮᱥ 33 ᱜᱚᱴᱟᱝ ᱞᱤᱰ ᱮᱫᱟ ᱠᱚ, 33 ᱜᱚᱴᱟᱝ ᱥᱤᱴ ᱨᱮᱠᱚ ᱞᱤᱰ ᱮᱫᱟ᱾ ᱟᱯ ᱢᱤᱫᱴᱟᱝ ᱨᱮᱦᱚᱸ ᱵᱟᱝ ᱠᱚ ᱞᱤᱰ ᱟᱠᱟᱫᱟ, ᱟᱫᱟᱨᱥ ᱠᱚ ᱞᱤᱰ ᱮᱫᱟ ᱯᱩᱱᱭᱟ ᱨᱮ᱾ ᱮᱱᱛᱮ ᱠᱷᱟᱱ ᱚᱱᱟ ᱞᱤᱰᱤᱝ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ, ᱡᱟᱦᱟᱸ ᱨᱮᱫᱚ ᱵᱤᱡᱮᱯᱤᱭᱟᱜ ᱜᱩᱡᱽᱨᱟᱴ ᱨᱮ ᱡᱟᱦᱟᱸ ᱯᱷᱚᱞ ᱠᱟᱱᱟ ᱥᱮ ᱜᱩᱡᱽᱨᱟᱴ ᱨᱮ ᱡᱟᱦᱟᱸ ᱞᱮᱠᱟ ᱩᱱᱤᱭᱟᱜ ᱯᱟᱨᱯᱷᱚᱨᱢᱮᱱᱥ ᱮ ᱩᱫᱩᱜ ᱟᱠᱟᱫᱟ, 182 ᱜᱚᱴᱟᱝ ᱥᱤᱴ ᱨᱮ 149 ᱜᱚᱴᱟᱝ ᱥᱤᱴ ᱨᱮ ᱩᱱᱤ ᱧᱮᱞᱚᱜᱚᱜ ᱠᱟᱱᱟ ᱡᱮ ᱞᱤᱰ ᱮᱫᱟᱭ᱾ ᱟᱨ ᱡᱟᱦᱟᱸ ᱨᱮ ᱚᱸᱰᱮ ᱠᱷᱚᱱᱟᱜ ᱟᱹᱰᱤ ᱥᱟᱺᱜᱤᱧ ᱨᱮ ᱢᱮᱱᱟᱭ ᱠᱟᱫᱮᱭᱟ ᱠᱚᱝᱜᱨᱮᱥ, ᱢᱟᱛᱨᱚ 20 ᱜᱚᱴᱟᱝ ᱥᱤᱴ ᱨᱮ ᱞᱤᱰ ᱮᱫᱟᱭ᱾ ᱟᱯ ᱡᱟᱦᱟᱸ ᱞᱮᱠᱟᱭ ᱞᱟᱹᱭ ᱟᱠᱟᱫ ᱛᱟᱦᱮᱸᱫ, ᱟᱯ ᱦᱚᱭᱛᱳ ᱜᱩᱡᱽᱨᱟᱴ ᱨᱮ ᱥᱚᱨᱠᱟᱨᱮ ᱵᱮᱱᱟᱣᱟ, ᱦᱚᱭᱛᱳ ᱠᱩᱠᱢᱩ ᱛᱟᱦᱮᱸ ᱟᱠᱟᱱ ᱛᱟᱦᱮᱸᱫ ᱯᱟᱧᱡᱟᱵᱽ ᱞᱮᱠᱟᱜᱮ ᱫᱚᱠᱷᱚᱞ ᱫᱟᱲᱮᱭᱟᱜᱼᱟᱭ ᱜᱩᱡᱽᱨᱟᱴ, ᱢᱮᱱᱠᱷᱟᱱ ᱵᱟᱝᱟ, ᱜᱩᱡᱽᱨᱟᱴ ᱨᱮ ᱟᱯ ᱢᱚᱴᱷᱮ ᱟᱴ ᱜᱚᱴᱟᱝ ᱥᱤᱴ ᱨᱮᱭ ᱞᱤᱰ ᱮᱫᱟ ᱱᱤᱛ ᱦᱟᱹᱵᱤᱡ ᱛᱮ, ᱟᱨ ᱟᱫᱟᱨᱥ ᱚᱸᱰᱮ ᱯᱚᱱᱭᱟ ᱥᱤᱴ ᱨᱮᱠᱚ ᱞᱤᱰ ᱮᱫᱟ᱾ ᱟᱨ ᱦᱤᱢᱟᱪᱚᱞ ᱯᱨᱚᱫᱮᱥ ᱨᱮᱦᱚᱸ ᱡᱟᱦᱟᱸ ᱨᱮ ᱧᱮᱞᱚᱜᱚᱜ ᱠᱟᱱ ᱛᱟᱦᱮᱸᱫ ᱡᱮ 68 ᱜᱚᱴᱟᱝ ᱥᱤᱴ ᱨᱮ, ᱚᱸᱰᱮ ᱦᱚᱭᱛᱳ ᱟᱭᱢᱟ ᱦᱚᱲ ᱠᱚ ᱢᱚᱱᱮ ᱟᱠᱟᱫ ᱛᱟᱦᱮᱸᱫ ᱡᱮ ᱵᱤᱡᱮᱯᱤ ᱦᱚᱭᱛᱳᱭ ᱞᱤᱰᱟᱭ, ᱢᱮᱱᱠᱷᱟᱱ ᱱᱤᱛ ᱦᱚᱸ ᱞᱮᱠᱷᱟ ᱟᱹᱣᱨᱤ ᱢᱩᱪᱟᱹᱫᱚᱜᱼᱟ᱾ ᱡᱟᱦᱟᱸ ᱨᱮ ᱠᱚᱝᱜᱨᱮᱥ ᱡᱚᱛᱚ ᱠᱷᱚᱱ ᱡᱟᱹᱥᱛᱤ 33 ᱜᱚᱴᱟᱝ ᱥᱤᱴ ᱨᱮᱠᱚ ᱞᱤᱰ ᱮᱫᱟ, ᱵᱤᱡᱮᱯᱤ ᱠᱚ ᱞᱤᱰ ᱮᱫᱟ 31 ᱜᱚᱴᱟᱝ ᱥᱤᱴ ᱨᱮ, ᱟᱯ ᱱᱚᱰᱮ ᱢᱤᱫᱴᱟᱝ ᱥᱤᱴ ᱨᱮᱦᱚᱸ ᱵᱟᱝ ᱠᱚ ᱞᱤᱰ ᱫᱟᱲᱮ ᱠᱟᱣᱫᱟ ᱱᱤᱛ ᱦᱟᱹᱵᱤᱡ ᱛᱮ, ᱟᱨ ᱟᱫᱟᱨᱥ ᱡᱟᱦᱟᱸ ᱨᱮ ᱯᱚᱱᱭᱟ ᱥᱤᱴ ᱨᱮᱠᱚ ᱞᱤᱰ ᱮᱫᱟ᱾ ᱮᱱᱛᱮ ᱠᱷᱟᱱ ᱱᱚᱣᱟ ᱤᱞᱮᱠᱥᱚᱱ, ᱡᱟᱦᱟᱸ ᱵᱤᱫᱷᱟᱱ ᱥᱚᱵᱷᱟ ᱤᱞᱮᱠᱥᱚᱱ ᱪᱟᱞᱟᱜ ᱠᱟᱱᱟ, ᱵᱟᱪᱷᱱᱟᱣ ᱨᱮᱱᱟᱜ ᱡᱟᱦᱟᱸ ᱞᱮᱠᱷᱟ ᱡᱚᱠᱷᱟ ᱪᱟᱞᱟᱜ ᱠᱟᱱᱟ, ᱱᱚᱣᱟ ᱞᱮᱠᱷᱟ ᱡᱚᱠᱷᱟ ᱱᱤᱛ ᱦᱚᱸ ᱟᱹᱣᱨᱤ ᱢᱩᱪᱟᱹᱫᱚᱜᱼᱟ᱾ ᱱᱚᱣᱟ ᱞᱮᱠᱷᱟ ᱡᱚᱠᱷᱟ ᱵᱚᱫᱚᱞ ᱫᱟᱲᱮᱭᱟᱜᱼᱟ᱾ ᱛᱚᱵᱮ ᱦᱮᱸ, ᱡᱟᱦᱟᱸ ᱛᱤᱱᱟᱹᱜ ᱵᱚᱫᱚᱞᱚᱜ ᱨᱮᱦᱚᱸ, ᱜᱩᱡᱽᱨᱟᱴ ᱨᱮ ᱡᱟᱦᱟᱸ ᱞᱮᱠᱟ ᱯᱟᱨᱯᱷᱚᱨᱢᱮᱱᱥ ᱥᱮ ᱡᱟᱦᱟᱸ ᱛᱤᱱᱟᱹᱜ ᱥᱤᱴ ᱨᱮ ᱩᱱᱠᱩᱣᱟᱜ ᱞᱤᱰᱤᱝ ᱢᱮᱱᱟᱜ ᱟᱠᱟᱫ ᱛᱟᱠᱚᱣᱟ, ᱞᱤᱰ ᱫᱟᱠᱚ, ᱱᱚᱣᱟᱛᱮ ᱵᱩᱡᱷᱟᱹᱣ ᱧᱟᱢᱚᱜ ᱠᱟᱱ ᱜᱮᱭᱟ ᱥᱮ ᱵᱟᱰᱟᱭ ᱧᱟᱢᱚᱜᱚᱜ ᱠᱟᱱ ᱜᱮᱭᱟ ᱡᱮ ᱜᱩᱡᱽᱨᱟᱴ ᱨᱮᱫᱚ ᱟᱨᱦᱚᱸ ᱢᱤᱫ ᱫᱷᱟᱣ ᱥᱚᱨᱠᱟᱨᱮ ᱵᱮᱱᱟᱣ ᱮᱫᱟ ᱵᱤᱡᱮᱯᱤ᱾ ᱡᱟᱦᱟᱸ ᱨᱮᱫᱚ ᱥᱩᱨ ᱥᱩᱯᱩᱨ ᱚᱠᱚᱭ ᱦᱚᱸ ᱵᱟᱹᱱᱩᱜ ᱟᱠᱟᱫ ᱠᱚᱣᱟ, ᱵᱟᱝ ᱢᱮᱱᱟᱭ ᱠᱟᱫᱮᱭᱟ ᱠᱚᱝᱜᱨᱮᱥ, ᱵᱟᱝ ᱢᱮᱱᱟᱭ ᱠᱟᱫᱮᱭᱟ ᱟᱯ᱾ ᱟᱹᱰᱤ ᱥᱟᱺᱜᱤᱧ ᱨᱮ᱾ ᱠᱚᱝᱜᱨᱮᱥᱟᱜ ᱮᱢᱱᱤ ᱛᱮᱜᱮ ᱚᱥᱛᱤᱛᱛᱚ ᱥᱚᱝᱠᱚᱴ ᱨᱮ ᱢᱮᱱᱟᱜ ᱟᱠᱟᱫ ᱛᱟᱭᱟ, ᱢᱮᱱᱫᱚ ᱠᱚᱝᱜᱨᱮᱥ ᱵᱟᱹᱭ ᱵᱟᱹᱭ ᱛᱮ ᱟᱭᱟᱜ ᱥᱟᱱᱟᱢ ᱡᱟᱭᱜᱟ ᱠᱚᱭ ᱦᱟᱛᱪᱷᱟᱲᱟᱭ ᱮᱫᱟᱭ᱾ ᱚᱠᱟ ᱞᱮᱠᱟ? ᱡᱩᱫᱤ ᱵᱚᱱ ᱧᱮᱞᱟ, ᱯᱟᱧᱡᱟᱵᱽ ᱨᱮᱦᱚᱸ ᱟᱯ ᱴᱷᱮᱱᱮ ᱦᱟᱨᱟᱣ ᱦᱚᱪᱚᱭᱮᱱᱟᱭ᱾ ᱴᱷᱤᱠ ᱱᱚᱝᱠᱟ ᱜᱮ ᱠᱚᱝᱜᱨᱮᱥ ᱜᱩᱡᱽᱨᱟᱴ ᱨᱮᱦᱚᱸ ᱡᱩᱫᱤ ᱵᱚᱱ ᱧᱮᱞᱟ, ᱟᱹᱰᱤ ᱥᱟᱺᱜᱤᱧ ᱨᱮ ᱢᱮᱱᱟᱭ ᱠᱟᱫᱮᱭᱟ᱾ ᱚᱱᱟ ᱠᱷᱚᱱᱟᱜ ᱞᱟᱹᱭ ᱜᱟᱱᱚᱜᱚᱜᱼᱟ, ᱟᱯᱟᱜ ᱯᱟᱨᱯᱷᱚᱨᱢᱮᱱᱥ ᱵᱷᱟᱜᱮᱭᱟ, ᱚᱸᱰᱮ ᱟᱴ ᱜᱚᱴᱟᱝ ᱥᱤᱴ ᱮ ᱧᱟᱢ ᱟᱠᱟᱫᱟ᱾ ᱤᱱᱰᱤᱭᱟᱱ ᱱᱮᱥᱱᱟᱞ ᱠᱚᱝᱜᱨᱮᱥ ᱢᱤᱫᱴᱟᱝ ᱢᱟᱨᱟᱝ ᱫᱚᱞ ᱠᱟᱱᱟ, ᱢᱮᱱᱠᱷᱟᱱ ᱮᱱ ᱨᱮᱦᱚᱸ ᱩᱱᱤ ᱚᱸᱰᱮ ᱚᱱᱠᱟ ᱵᱷᱟᱵᱛᱮ ᱪᱷᱟᱯ ᱵᱟᱭ ᱜᱤᱰᱤ ᱫᱟᱲᱮ ᱠᱟᱣᱫᱟ᱾ ᱟᱨ ᱯᱩᱭᱞᱩ ᱫᱷᱟᱣ ᱧᱮᱞᱚᱜᱚᱜ ᱠᱟᱱᱟ ᱢᱤᱫᱴᱟᱝ ᱟᱧᱪᱚᱞᱤᱠ ᱫᱚᱞ, ᱢᱮᱱᱫᱚ ᱟᱢ ᱟᱫᱢᱤ ᱯᱟᱨᱴᱤ, ᱡᱟᱦᱟᱸᱭ ᱟᱧᱪᱚᱞᱤᱠ ᱫᱚᱞ, ᱡᱟᱦᱟᱸᱭ ᱫᱚ ᱫᱤᱞᱞᱤ ᱵᱮᱜᱚᱨ ᱦᱚᱸ ᱟᱭᱟᱜ ᱯᱟᱨᱯᱷᱚᱨᱢᱮᱱᱥ ᱮᱴᱟᱜ ᱯᱚᱱᱚᱛ ᱠᱚᱨᱮ ᱵᱷᱟᱜᱮᱭ ᱩᱫᱩᱜ ᱟᱠᱟᱫ ᱛᱟᱭᱟᱭ᱾ ᱵᱷᱟᱜᱮᱭ ᱩᱫᱩᱜ ᱠᱟᱫᱟᱭ ᱢᱮᱱᱛᱮ ᱫᱚ ᱯᱟᱧᱡᱟᱵᱽ ᱨᱮᱦᱚᱸ ᱥᱚᱨᱠᱟᱨᱮ ᱵᱮᱱᱟᱣ ᱠᱮᱫᱟᱭ, ᱟᱨ ᱜᱩᱡᱽᱨᱟᱴ ᱨᱮᱦᱚᱸ ᱢᱚᱴᱟᱢᱩᱴᱤ ᱦᱚᱭᱛᱳ ᱟᱨᱦᱚᱸ ᱠᱚᱭᱮᱠ ᱫᱷᱟᱣᱟᱜ, ᱟᱨᱦᱚᱸ ᱠᱚᱭᱮᱠ ᱥᱮᱨᱢᱟ ᱞᱟᱜᱟᱣ ᱮᱭᱟ ᱚᱸᱰᱮ ᱟᱭᱟᱜ ᱫᱟᱲᱮ ᱡᱟᱹᱥᱛᱤ ᱞᱟᱹᱜᱤᱫ ᱛᱮ᱾ ᱢᱮᱱᱠᱷᱟᱱ ᱦᱮᱸ, ᱟᱯᱟᱜ ᱯᱟᱨᱯᱷᱚᱨᱢᱮᱱᱥ ᱱᱤᱥᱪᱤᱱ ᱛᱮ ᱚᱸᱰᱮ ᱵᱷᱟᱜᱮ ᱛᱟᱭᱟ, ᱵᱮᱴᱟᱨ ᱛᱟᱭᱟ᱾ ᱛᱚᱵᱮ ᱦᱮᱸ, ᱜᱩᱡᱽᱨᱟᱴ ᱨᱮ ᱡᱟᱦᱟᱸ ᱞᱮᱠᱟ ᱵᱤᱡᱮᱯᱤ ᱥᱤᱴ ᱮ ᱧᱟᱢ ᱟᱠᱟᱫᱟ, 182 ᱜᱚᱴᱟᱝ ᱨᱮ 149 ᱨᱮ ᱞᱤᱰ ᱮᱫᱟᱭ ᱱᱤᱛ ᱦᱟᱹᱵᱤᱡ ᱛᱮ, ᱟᱹᱣᱨᱤ ᱢᱩᱪᱟᱹᱫᱚᱜᱼᱟ ᱡᱩᱫᱤᱭᱳ, ᱢᱮᱱᱠᱷᱟᱱ ᱞᱤᱰ ᱮᱫᱟᱭ᱾ ᱱᱚᱣᱟ ᱞᱤᱰ ᱩᱱᱠᱩ ᱴᱷᱮᱱ ᱟᱹᱰᱤ ᱵᱷᱟᱜᱮ ᱥᱮ ᱢᱤᱫᱴᱟᱝ ᱱᱟᱯᱟᱭ ᱨᱮᱡᱟᱞᱴ ᱠᱟᱱᱟ᱾ ᱡᱩᱫᱤᱭᱳ ᱜᱩᱡᱽᱨᱟᱴ ᱠᱷᱚᱱᱟᱜ ᱜᱮ ᱢᱟᱨᱟᱝ ᱢᱚᱱᱛᱨᱤ ᱢᱮᱱᱫᱚ ᱱᱚᱨᱮᱱᱫᱨᱚ ᱢᱳᱫᱤ ᱚᱸᱰᱮ ᱠᱷᱚᱱᱟᱜ ᱜᱮ ᱨᱟᱠᱟᱵ ᱦᱮᱡ ᱟᱠᱟᱱᱟᱭ, ᱚᱢᱤᱛ ᱥᱟᱦ ᱚᱸᱰᱮ ᱠᱷᱚᱱᱟᱜ ᱜᱮ ᱦᱮᱡ ᱟᱠᱟᱱᱟᱭ᱾ ᱟᱨ ᱱᱚᱣᱟ ᱜᱩᱡᱽᱨᱟᱴ ᱟᱹᱰᱤ ᱢᱟᱨᱟᱝ ᱢᱤᱫᱴᱟᱝ ᱧᱩᱛᱩᱢ ᱠᱟᱱᱟ᱾ ᱜᱩᱡᱽᱨᱟᱴ ᱢᱚᱰᱮᱞ ᱨᱮᱱᱟᱜ ᱢᱤᱫ ᱫᱷᱟᱣ ᱠᱟᱛᱷᱟ ᱦᱮᱡ ᱟᱠᱟᱱ ᱛᱟᱦᱮᱸᱫ, ᱜᱩᱡᱽᱨᱟᱴ ᱢᱚᱰᱮᱞ ᱨᱮᱱᱟᱜ ᱠᱟᱛᱷᱟ ᱦᱚᱸ ᱟᱸᱡᱚᱢ ᱟᱠᱟᱱᱟ᱾ ᱜᱩᱡᱽᱨᱟᱴ ᱵᱟᱵᱚᱫ ᱛᱮ ᱟᱭᱢᱟ ᱦᱚᱲᱟᱜ ᱥᱮᱱᱴᱤᱢᱮᱱᱴ ᱢᱮᱥᱟ ᱢᱮᱱᱟᱜ ᱟᱠᱟᱫᱟ᱾ ᱟᱨ ᱱᱚᱣᱟ ᱜᱩᱡᱽᱨᱟᱴ ᱠᱷᱚᱱᱟᱜ ᱜᱮ, ᱱᱚᱣᱟ ᱜᱩᱡᱽᱨᱟᱴ ᱯᱚᱱᱚᱛ ᱠᱷᱚᱱᱟᱜ ᱜᱮ ᱠᱨᱤᱠᱮᱴᱟᱨ ᱡᱟᱦᱟᱸᱭ ᱢᱮᱱᱟᱭ ᱠᱟᱫᱮᱭᱟ ᱨᱚᱵᱤᱱᱫᱨᱚ ᱡᱟᱰᱮᱡᱟ, ᱩᱱᱤ ᱨᱮᱱ ᱡᱟᱦᱟᱸᱭ ᱚᱲᱟᱜ ᱜᱚᱢᱠᱮ ᱠᱟᱱᱟᱭ, ᱩᱱᱤ ᱦᱚᱸ ᱱᱚᱰᱮ ᱠᱷᱚᱱᱟᱜ ᱞᱟᱹᱲᱦᱟᱹᱭ ᱴᱟᱺᱰᱤ ᱨᱮ ᱢᱮᱱᱟᱭ ᱠᱟᱫᱮᱭᱟ᱾ ᱩᱱᱤ ᱦᱚᱸ ᱱᱤᱛ ᱮ ᱞᱤᱰ ᱮᱫᱟᱭ, ᱢᱮᱱᱠᱷᱟᱱ ᱱᱤᱛ ᱦᱚᱸ ᱞᱮᱠᱷᱟ ᱡᱚᱠᱷᱟ ᱟᱹᱣᱨᱤ ᱪᱟᱵᱟᱜᱼᱟ᱾ ᱵᱚᱫᱚᱞ ᱫᱟᱲᱮᱭᱟᱜᱼᱟ ᱦᱚᱭᱛᱚ, ᱠᱤᱪᱷᱩ ᱞᱮᱠᱷᱟ ᱡᱚᱠᱷᱟ ᱦᱟᱱᱛᱮ ᱱᱟᱛᱮ ᱵᱚᱫᱚᱞ ᱫᱟᱲᱮᱭᱟᱜᱼᱟ, ᱢᱮᱱᱠᱷᱟᱱ ᱡᱟᱦᱟᱸ ᱞᱮᱠᱟ ᱵᱤᱡᱮᱯᱤᱭᱟᱜ ᱞᱤᱰ ᱨᱮ ᱢᱮᱱᱟᱜ ᱟᱠᱟᱫ ᱛᱟᱭᱟ, 149 ᱜᱚᱴᱟᱝ ᱥᱤᱴ ᱨᱮ ᱩᱱᱤ ᱞᱤᱰ ᱮᱫᱟᱭ ᱱᱤᱛ ᱦᱟᱹᱵᱤᱡ ᱛᱮ, ᱢᱮᱱᱠᱷᱟᱱ ᱦᱟᱨᱟᱣ ᱫᱚ ᱵᱟᱭ ᱦᱟᱨᱟᱜᱼᱟ᱾ ᱥᱚᱨᱠᱟᱨ ᱡᱮ ᱵᱮᱱᱟᱣ ᱮᱫᱟᱭ ᱜᱩᱡᱽᱨᱟᱴ ᱨᱮ, ᱱᱤᱭᱟᱹ ᱴᱩᱠᱩᱱ ᱫᱚ ᱴᱷᱟᱹᱣᱠᱟᱹ ᱩᱛᱟᱹᱨ ᱜᱮᱭᱟ᱾ ᱟᱨ ᱫᱚᱥᱟᱨ ᱥᱮᱫ ᱡᱩᱫᱤ ᱵᱚᱱ ᱧᱮᱞᱟ ᱦᱤᱢᱟᱪᱚᱞ ᱯᱨᱚᱫᱮᱥ ᱨᱮᱱᱟᱜ ᱠᱟᱛᱷᱟ, ᱦᱤᱢᱟᱪᱚᱞ ᱯᱨᱚᱫᱮᱥ ᱨᱮ 68 ᱜᱚᱴᱟᱝ ᱥᱤᱴ ᱨᱮᱱᱟᱜ ᱡᱟᱦᱟᱸ ᱵᱟᱪᱷᱱᱟᱣ ᱠᱟᱹᱢᱤ ᱦᱚᱨᱟ, ᱚᱱᱟ ᱵᱟᱪᱷᱱᱟᱣ ᱨᱮᱱᱟᱜ ᱡᱟᱦᱟᱸ ᱛᱤᱱ ᱞᱮᱠᱷᱟ ᱡᱚᱠᱷᱟ ᱪᱟᱞᱟᱜ ᱠᱟᱱᱟ, ᱱᱚᱣᱟ ᱞᱮᱠᱷᱟ ᱡᱚᱠᱷᱟ ᱨᱮ ᱠᱚᱝᱜᱨᱮᱥ ᱟᱨ ᱵᱤᱡᱮᱯᱤ ᱛᱟᱞᱟᱨᱮ ᱟᱭᱢᱟ ᱰᱷᱮᱨ ᱯᱷᱟᱨᱟᱠ ᱫᱚ ᱵᱟᱹᱱᱩᱜᱼᱟ᱾ ᱢᱮᱱᱫᱚ ᱠᱚᱝᱜᱨᱮᱥ 33 ᱜᱚᱴᱟᱝ ᱥᱤᱴ ᱨᱮ ᱱᱤᱛ ᱮ ᱞᱤᱰ ᱮᱫᱟᱭ ᱟᱨ ᱵᱤᱡᱮᱯᱤ ᱡᱟᱦᱟᱸ ᱨᱮ 31 ᱜᱚᱴᱟᱝ ᱥᱤᱴ ᱨᱮ ᱞᱤᱰ ᱮᱫᱟᱭ᱾ 33 ᱟᱨ 31 ᱮᱠᱫᱚᱢ ᱥᱩᱨ ᱥᱩᱯᱩᱨ ᱜᱮᱭᱟ᱾ ᱱᱚᱣᱟ ᱡᱮ ᱠᱳᱱᱳ ᱜᱷᱟᱹᱲᱤᱡ ᱵᱚᱫᱚᱞ ᱫᱟᱲᱮᱭᱟᱜᱼᱟ᱾ ᱢᱤᱫ ᱜᱷᱟᱹᱲᱤᱡ ᱛᱮ ᱵᱚᱫᱚᱞ ᱫᱟᱲᱮᱭᱟᱜᱼᱟ᱾ ᱢᱮᱱᱫᱚ ᱵᱤᱡᱮᱯᱤ ᱦᱚᱸ ᱱᱚᱰᱮ ᱥᱚᱨᱠᱟᱨᱮ ᱵᱮᱱᱟᱣ ᱫᱟᱲᱮᱭᱟᱜᱼᱟᱭ, ᱚᱱᱟ ᱫᱚ ᱚᱠᱛᱚ ᱜᱮᱭ ᱞᱟᱹᱭᱟᱭ᱾ ᱢᱮᱱᱠᱷᱟᱱ ᱦᱮᱸ, ᱟᱯ ᱚᱸᱰᱮ ᱢᱤᱫᱴᱟᱝ ᱥᱤᱴ ᱨᱮᱦᱚᱸ ᱞᱤᱰ ᱨᱮᱱᱟᱜ ᱪᱤᱛᱟᱹᱨ ᱵᱟᱝ ᱧᱮᱞ ᱧᱟᱢ ᱟᱠᱟᱱᱟ᱾ ᱛᱚᱵᱮ ᱦᱮᱸ, ᱤᱱᱰᱤᱯᱮᱱᱰᱮᱱᱴ ᱠᱮᱱᱰᱤᱰᱮᱴ ᱡᱟᱦᱟᱸᱭ ᱢᱮᱱᱟᱜ ᱟᱠᱟᱫ ᱠᱚᱣᱟ, ᱤᱱᱰᱤᱯᱮᱱᱰᱮᱱᱴ ᱟᱫᱟᱨᱥ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱯᱚᱱᱭᱟ ᱥᱤᱴ ᱨᱮᱠᱚ ᱞᱤᱰ ᱮᱫᱟ᱾ ᱮᱱᱛᱮ ᱠᱷᱟᱱ ᱱᱚᱣᱟ ᱤᱞᱮᱠᱥᱚᱱ ᱵᱟᱪᱷᱱᱟᱣ ᱥᱮ ᱱᱚᱣᱟ ᱵᱟᱪᱷᱱᱟᱣ ᱨᱮ ᱟᱵᱚ ᱡᱩᱫᱤ ᱵᱚᱱ ᱧᱮᱞᱟ, ᱜᱩᱡᱽᱨᱟᱴ ᱨᱮᱱᱟᱜ ᱵᱟᱪᱷᱱᱟᱣ, ᱦᱤᱢᱟᱪᱚᱞ ᱯᱨᱚᱫᱮᱥ ᱨᱮᱱᱟᱜ ᱵᱟᱪᱷᱱᱟᱣ, ᱱᱚᱣᱟ ᱟᱹᱰᱤ ᱢᱟᱨᱟᱝ ᱢᱤᱫᱴᱟᱝ ᱯᱷᱮᱠᱴᱚᱨ ᱦᱚᱸ ᱠᱟᱱ ᱜᱮᱭᱟ᱾ ᱪᱮᱫᱟᱜ ᱥᱮ ᱱᱚᱣᱟ ᱵᱷᱳᱴ ᱫᱟᱨᱟᱭ ᱛᱮᱜᱮ 2024 ᱨᱮᱱᱟᱜ ᱞᱳᱠᱥᱚᱵᱷᱟ ᱨᱮᱱᱟᱜ ᱪᱮᱫ ᱦᱚᱭ ᱦᱤᱸᱥᱤᱫ, ᱚᱱᱟ ᱱᱤᱛ ᱠᱷᱚᱱᱟᱜ ᱜᱮ ᱚᱱᱟ ᱨᱮᱱᱟᱜ ᱟᱵᱷᱟᱥ ᱧᱟᱢᱚᱜᱚᱜ ᱠᱟᱱ ᱜᱮᱭᱟ᱾ ᱪᱮᱫᱟᱜ ᱥᱮ ᱱᱚᱝᱠᱟ ᱛᱮᱜᱮ ᱡᱩᱫᱤ ᱵᱚᱱ ᱧᱮᱞᱟ, ᱤᱭᱩᱯᱤ ᱡᱚᱛᱚ ᱠᱷᱚᱱ ᱢᱟᱨᱟᱝ ᱥᱴᱮᱴ ᱠᱟᱱᱟ ᱥᱮ ᱡᱚᱛᱚ ᱠᱷᱚᱱ ᱡᱟᱹᱥᱛᱤ ᱤᱭᱩᱯᱤ ᱨᱮ ᱵᱤᱫᱷᱟᱱ ᱥᱚᱵᱷᱟ ᱥᱤᱴ ᱢᱮᱱᱟᱜ ᱟᱠᱟᱫᱟ, ᱡᱚᱛᱚ ᱠᱷᱚᱱ ᱡᱟᱹᱥᱛᱤ ᱤᱭᱩᱯᱤ ᱨᱮ ᱞᱳᱠᱥᱚᱵᱷᱟ ᱨᱮᱱᱟᱜ ᱥᱤᱴ ᱢᱮᱱᱟᱜ ᱟᱠᱟᱫᱟ᱾ ᱤᱭᱩᱯᱤ ᱨᱮ ᱡᱟᱦᱟᱸᱭ ᱥᱚᱨᱠᱟᱨᱮ ᱵᱮᱱᱟᱣᱟ, ᱩᱱᱤᱭᱟᱜ ᱢᱟ ᱮᱰᱵᱷᱟᱱᱴᱮᱡᱽ ᱛᱟᱦᱮᱱ ᱛᱟᱭ ᱜᱮ, ᱚᱱᱟ ᱥᱟᱶ ᱥᱟᱶᱛᱮ ᱡᱟᱦᱟᱸ ᱱᱚᱣᱟ ᱠᱤᱱ ᱵᱟᱨᱭᱟ ᱯᱚᱱᱚᱛ ᱠᱟᱱᱟ, ᱜᱩᱡᱽᱨᱟᱴ ᱟᱨ ᱦᱤᱢᱟᱪᱚᱞ ᱯᱨᱚᱫᱮᱥ, ᱱᱚᱣᱟ ᱠᱤᱱ ᱯᱚᱱᱚᱛ ᱨᱮ ᱡᱟᱦᱟᱸᱭ ᱥᱚᱨᱠᱟᱨᱮ ᱵᱮᱱᱟᱣᱟ, ᱩᱱᱤ ᱟᱨᱦᱚᱸ ᱮᱰᱵᱷᱟᱱᱴᱮᱡᱽ ᱮ ᱧᱟᱢᱟ᱾ ᱢᱮᱱᱫᱚ ᱤᱭᱩᱯᱤ ᱥᱟᱶ ᱥᱟᱶᱛᱮ ᱜᱩᱡᱽᱨᱟᱴ ᱟᱨ ᱦᱤᱢᱟᱪᱚᱞ ᱯᱨᱚᱫᱮᱥ ᱨᱮᱱᱟᱜ ᱵᱷᱳᱴ ᱦᱚᱸ ᱛᱚ, ᱵᱷᱳᱴᱟᱨ ᱦᱚᱸ ᱩᱱᱤ ᱥᱮᱫ ᱵᱷᱳᱴ ᱠᱚ ᱮᱢᱟ ᱥᱮ ᱩᱱᱤᱭᱟᱜ ᱥᱟᱯᱳᱨᱴ ᱨᱮᱠᱚ ᱛᱟᱦᱮᱱᱟ᱾ ᱟᱨ ᱱᱚᱣᱟ ᱞᱟᱹᱭ ᱜᱟᱱᱚᱜᱼᱟ ᱡᱮ ᱵᱤᱡᱮᱯᱤᱭᱟᱜ ᱟᱹᱰᱤ ᱢᱟᱨᱟᱝ ᱢᱤᱫᱴᱟᱝ ᱞᱟᱦᱟ ᱠᱷᱚᱱᱟᱜ ᱜᱮ ᱮᱰᱵᱷᱟᱱᱴᱮᱡᱽ ᱞᱳᱠᱥᱚᱵᱷᱟ ᱨᱮ, ᱡᱮ ᱫᱚ ᱟᱨᱦᱚᱸ ᱢᱤᱫ ᱫᱷᱟᱣ ᱞᱳᱠᱥᱚᱵᱷᱟ ᱵᱷᱳᱴ ᱨᱮ ᱡᱤᱛᱠᱟᱹᱨᱚᱜ ᱞᱟᱹᱜᱤᱫ ᱛᱮ ᱵᱤᱡᱮᱯᱤ ᱞᱟᱹᱭ ᱜᱟᱱᱚᱜᱚᱜᱼᱟ ᱡᱮ ᱚᱨᱫᱷᱮᱠ ᱡᱤᱛᱟᱹᱣ ᱠᱟᱛᱮ ᱢᱮᱱᱟᱭ ᱟᱠᱟᱫᱮᱭᱟ᱾ ᱚᱠᱛᱚ ᱜᱮᱭ ᱞᱟᱹᱭᱟᱭ ᱦᱟᱸᱜ ᱛᱟᱭᱚᱢ ᱫᱟᱨᱟᱢ ᱫᱤᱱ ᱨᱮ ᱱᱚᱣᱟ ᱡᱟᱦᱟᱸ ᱵᱤᱫᱷᱟᱱ ᱥᱚᱵᱷᱟ ᱵᱟᱪᱷᱱᱟᱣ ᱨᱮᱱᱟᱜ ᱛᱤᱦᱤᱧ ᱨᱮᱡᱟᱞᱴ ᱥᱟᱢᱟᱝ ᱨᱮ ᱥᱚᱫᱚᱨᱚᱜ ᱠᱟᱱᱟ, ᱛᱤᱦᱤᱧ ᱡᱟᱦᱟᱸ ᱦᱤᱡᱩᱜᱚᱜ ᱠᱟᱱᱟ, ᱱᱤᱛ ᱦᱟᱹᱵᱤᱡ ᱛᱮ ᱡᱟᱦᱟᱸ ᱞᱤᱰ ᱥᱟᱢᱟᱝ ᱨᱮ ᱥᱚᱫᱚᱨ ᱟᱠᱟᱱᱟ, ᱱᱚᱣᱟ ᱞᱤᱰ ᱨᱮ ᱟᱵᱚ ᱵᱚᱱ ᱧᱮᱞ ᱧᱟᱢ ᱫᱟᱲᱮᱭᱟᱜ ᱠᱟᱱᱟ ᱵᱤᱡᱮᱯᱤ ᱞᱟᱦᱟ ᱨᱮ ᱢᱮᱱᱟᱭ ᱟᱠᱟᱫᱮᱭᱟ᱾ ᱟᱨ ᱱᱚᱣᱟ ᱱᱚᱰᱮ ᱵᱤᱡᱮᱯᱤ ᱡᱩᱫᱤ ᱥᱚᱨᱠᱟᱨᱮ ᱵᱮᱱᱟᱣᱟ, ᱥᱚᱨᱠᱟᱨᱮ ᱜᱚᱲᱟᱣ ᱫᱟᱲᱮᱭᱟᱜᱼᱟ, ᱮᱱᱛᱮ ᱠᱷᱟᱱ ᱞᱳᱠᱥᱚᱵᱷᱟ ᱨᱮᱦᱚᱸ ᱩᱱᱤᱭᱟᱜ ᱡᱤᱛᱠᱟᱹᱨ ᱚᱠᱚᱭ ᱦᱚᱸ ᱵᱟᱝ ᱠᱚ ᱟᱴᱚᱠ ᱫᱟᱲᱮᱭᱟᱛᱟᱭᱟ᱾ ᱪᱮᱫᱟᱜ ᱥᱮ ᱱᱚᱝᱠᱟ ᱨᱮᱜᱮ ᱩᱱᱤᱭᱟᱜ ᱤᱭᱩᱯᱤ ᱫᱚ ᱛᱤᱨᱮ ᱢᱮᱱᱟᱜ ᱟᱠᱟᱫ ᱛᱟᱭᱟ, ᱤᱭᱩᱯᱤ ᱥᱟᱨᱟ ᱜᱷᱟᱹᱲᱤᱡ ᱜᱮ ᱤᱭᱩᱯᱤ ᱨᱮ ᱩᱱᱤᱭᱟᱜ ᱨᱟᱡᱽ ᱢᱮᱱᱟᱜ ᱟᱠᱟᱫ ᱛᱟᱭᱟ᱾ ᱟᱨ ᱜᱩᱡᱽᱨᱟᱴ ᱨᱮᱦᱚᱸ ᱩᱱᱤᱭᱟᱜ ᱨᱟᱡᱽ ᱜᱮ ᱦᱩᱭᱩᱜ ᱞᱟᱹᱜᱤᱫᱚᱜ ᱠᱟᱱᱟ, ᱞᱟᱹᱭ ᱨᱮᱱᱟᱜ ᱪᱮᱫ ᱦᱚᱸ ᱵᱟᱹᱱᱩᱜ ᱟᱠᱟᱫᱟ᱾ ᱟᱨ ᱢᱤᱫ ᱥᱮᱫ ᱦᱤᱢᱟᱪᱚᱞ ᱯᱨᱚᱫᱮᱥ, ᱡᱟᱦᱟᱸ ᱨᱮ 68 ᱜᱚᱴᱟᱝ ᱥᱤᱴ ᱨᱮᱱᱟᱜ ᱵᱟᱪᱷᱱᱟᱣ, ᱱᱚᱣᱟ ᱨᱮ ᱧᱮᱞ ᱨᱮᱱᱟᱜ ᱠᱷᱟᱹᱞᱤ ᱠᱚᱝᱜᱨᱮᱥ ᱥᱮ ᱵᱤᱡᱮᱯᱤ, ᱠᱚᱝᱜᱨᱮᱥ ᱥᱮ ᱵᱤᱡᱮᱯᱤ, ᱚᱠᱚᱭ ᱠᱤᱱ ᱡᱤᱛᱠᱟᱹᱨᱚᱜᱼᱟ, ᱚᱠᱚᱭ ᱚᱸᱰᱮ ᱥᱚᱨᱠᱟᱨ ᱠᱤᱱ ᱵᱮᱱᱟᱣᱟ, ᱚᱱᱟ ᱚᱠᱛᱚ ᱜᱮᱭ ᱞᱟᱹᱭᱟᱭ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱵᱟᱰᱟᱭ ᱧᱟᱢᱚᱜᱚᱜᱼᱟ ᱦᱟᱸᱜ ᱥᱟᱱᱟᱢᱟᱜ᱾ ᱢᱮᱱᱠᱷᱟᱱ ᱱᱤᱛ ᱦᱟᱹᱵᱤᱡ ᱛᱮ ᱡᱟᱦᱟᱸ ᱞᱤᱰᱤᱝ ᱨᱮᱱᱟᱜ ᱠᱷᱚᱵᱚᱨ ᱧᱮᱞ ᱧᱟᱢᱚᱜ ᱠᱟᱱᱟ, ᱠᱚᱝᱜᱨᱮᱥ ᱱᱟᱥᱮᱱᱟᱜ ᱞᱟᱦᱟ ᱨᱮ ᱢᱮᱱᱟᱭ ᱠᱟᱫᱮᱭᱟ, ᱞᱤᱰ ᱨᱮ ᱞᱟᱦᱟ ᱨᱮ ᱢᱮᱱᱟᱭ ᱠᱟᱫᱮᱭᱟ, ᱛᱚᱵᱮ ᱟᱹᱰᱤ ᱥᱟᱺᱜᱤᱧ ᱞᱟᱦᱟ ᱨᱮᱫᱚ ᱵᱟᱹᱱᱩᱭ ᱠᱟᱫᱮᱭᱟ, ᱥᱮ ᱵᱤᱡᱮᱯᱤ ᱦᱚᱸ ᱟᱹᱰᱤ ᱛᱟᱭᱚᱢ ᱨᱮᱫᱚ ᱵᱟᱹᱱᱩᱭ ᱠᱟᱫᱮᱭᱟ᱾ ᱟᱨᱦᱚᱸ ᱢᱤᱫ ᱥᱮᱫ ᱡᱟᱦᱟᱸ ᱞᱮᱠᱟ ᱫᱤᱞᱞᱤ ᱨᱮᱱᱟᱜ ᱟᱵᱚ ᱮᱢᱥᱤᱰᱤ ᱤᱞᱮᱠᱥᱚᱱ ᱵᱚᱱ ᱧᱮᱞ ᱟᱠᱟᱫᱟ, ᱱᱚᱣᱟ ᱮᱢᱥᱤᱰᱤ ᱤᱞᱮᱠᱥᱚᱱ ᱨᱮ ᱵᱤᱡᱮᱯᱤ ᱚᱸᱰᱮ ᱠᱚ ᱦᱟᱨᱟᱣ ᱟᱠᱟᱱᱟ ᱟᱯ ᱴᱷᱮᱱ, ᱟᱯ ᱚᱸᱰᱮ ᱥᱟᱱᱟᱢᱟᱜ ᱮ ᱫᱚᱠᱷᱚᱞ ᱠᱮᱫᱟᱭ᱾ ᱮᱱᱛᱮ ᱠᱷᱟᱱ ᱫᱤᱞᱞᱤ ᱠᱷᱚᱱᱟᱜ ᱵᱤᱡᱮᱯᱤ ᱡᱟᱦᱟᱸ ᱞᱮᱠᱟ ᱟᱭᱟᱜ ᱢᱤᱭᱩᱱᱤᱥᱤᱯᱟᱞ ᱩᱱᱤ ᱦᱟᱛᱪᱷᱟᱲᱟ ᱠᱮᱫᱟᱭ, ᱟᱯ ᱟᱭᱟᱜ ᱜᱚᱵᱚᱞ ᱨᱮ ᱟᱹᱜᱩ ᱠᱮᱫᱟᱭ, ᱢᱮᱱᱠᱷᱟᱱ ᱜᱩᱡᱽᱨᱟᱴ ᱨᱮᱫᱚ ᱴᱷᱤᱠ ᱩᱱᱤ ᱟᱭᱟᱜ ᱯᱟᱠᱟᱲ ᱡᱟᱦᱟᱸ ᱠᱟᱱ ᱛᱟᱭᱟ, ᱚᱱᱟᱭ ᱥᱟᱵ ᱫᱚᱦᱚ ᱟᱠᱟᱫᱟᱭ᱾ ᱮᱱᱛᱮ ᱠᱷᱟᱱ ᱱᱚᱣᱟ ᱤᱞᱮᱠᱥᱚᱱ ᱢᱤᱫᱴᱟᱝ ᱟᱹᱰᱤ ᱢᱟᱨᱟᱝ ᱢᱟᱨᱟᱝ ᱯᱷᱮᱠᱴᱚᱨ ᱠᱟᱱᱟ᱾ ᱟᱨ ᱡᱩᱫᱤᱭᱳ ᱫᱤᱞᱞᱤ ᱨᱮᱱᱟᱜ ᱚᱱᱟ ᱤᱞᱮᱠᱥᱚᱱ ᱵᱟᱵᱚᱫ ᱛᱮ ᱠᱮᱡᱨᱤᱣᱟᱞ ᱟᱭᱢᱟ ᱠᱤᱪᱷᱩ ᱠᱟᱛᱷᱟᱭ ᱢᱮᱱ ᱟᱠᱟᱫᱟ, ᱚᱱᱟ ᱛᱟᱭᱚᱢ ᱫᱟᱨᱟᱢ ᱵᱚᱱ ᱨᱚᱯᱚᱲᱟ᱾ ᱢᱮᱱᱠᱷᱟᱱ ᱱᱤᱛᱚᱜ ᱡᱟᱦᱟᱸ ᱢᱟᱨᱟᱝ ᱢᱩᱫᱽᱫᱟ ᱠᱟᱱᱟ ᱜᱩᱡᱽᱨᱟᱴ ᱟᱨ ᱦᱤᱢᱟᱪᱚᱞ ᱯᱨᱚᱫᱮᱥ ᱨᱮᱱᱟᱜ ᱤᱞᱮᱠᱥᱚᱱ᱾ ᱮᱸᱰᱮᱠᱷᱟᱱ ᱜᱩᱡᱽᱨᱟᱴ ᱨᱮᱱᱟᱜ ᱱᱚᱣᱟ ᱞᱮᱠᱷᱟ ᱡᱚᱠᱷᱟ ᱥᱟᱶ ᱥᱟᱶᱛᱮ ᱦᱤᱢᱟᱪᱚᱞ ᱯᱨᱚᱫᱮᱥ ᱨᱮᱱᱟᱜ ᱱᱚᱣᱟ ᱞᱮᱠᱷᱟ ᱡᱚᱠᱷᱟ ᱢᱤᱫ ᱞᱮᱛᱟᱲ ᱢᱮᱱᱟᱜ ᱟᱠᱟᱫᱟ᱾ ᱟᱨ ᱱᱚᱣᱟ ᱠᱚ ᱵᱟᱵᱚᱫ ᱛᱮ ᱟᱨᱚ ᱡᱟᱹᱥᱛᱤ ᱥᱟᱺᱦᱤᱡ ᱵᱚᱱ ᱵᱟᱲᱟᱭᱟ᱾ ᱟᱨ ᱱᱤᱛ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮᱭᱟ ᱴᱨᱟᱭᱤᱵᱽ ᱴᱤᱵᱷᱤ ᱨᱮᱱ ᱨᱮᱥᱤᱰᱮᱱᱴ ᱮᱰᱤᱴᱟᱨ ᱥᱩᱨᱮᱱᱫᱨᱚ ᱥᱚᱨᱮᱱ᱾ ᱨᱚᱯᱚᱲ ᱟᱵᱚᱱ ᱥᱩᱨᱮᱱᱫᱨᱚ ᱫᱟ, ᱮᱱᱛᱮ ᱠᱷᱟᱱ ᱜᱩᱡᱽᱨᱟᱴ ᱨᱮ ᱱᱤᱛ ᱡᱩᱫᱤ ᱧᱮᱞᱚᱜᱚᱜᱼᱟ, 182 ᱜᱚᱴᱟᱝ ᱥᱤᱴ ᱨᱮ 149ᱴᱤ ᱥᱤᱴ ᱨᱮ ᱱᱤᱛ ᱦᱟᱹᱵᱤᱡ ᱛᱮ ᱞᱤᱰ ᱮᱫᱟᱭ ᱵᱤᱡᱮᱯᱤ, ᱟᱨ ᱡᱟᱦᱟᱸ ᱨᱮ ᱟᱹᱰᱤ ᱥᱟᱺᱜᱤᱧ ᱨᱮ ᱢᱮᱱᱟᱭ ᱠᱟᱫᱮᱭᱟ ᱠᱚᱝᱜᱨᱮᱥ, ᱟᱨ ᱚᱱᱟ ᱠᱷᱚᱱᱟᱜ ᱦᱚᱸ ᱟᱨᱚ ᱥᱟᱺᱜᱤᱧ ᱨᱮ ᱢᱮᱱᱟᱭ ᱠᱟᱫᱮᱭᱟ ᱟᱯ ᱯᱟᱨᱴᱤ, ᱟᱨ ᱟᱫᱟᱨᱥ ᱯᱩᱱᱭᱟ ᱨᱮᱠᱚ ᱞᱤᱰ ᱮᱫᱟ᱾ ᱮᱱᱛᱮ ᱠᱷᱟᱱ ᱱᱚᱣᱟ ᱞᱮᱠᱷᱟ ᱡᱚᱠᱷᱟ ᱠᱤ ᱱᱚᱝᱠᱟ ᱠᱤ ᱢᱤᱨᱟᱠᱮᱞ ᱦᱩᱭ ᱫᱟᱲᱮᱭᱟᱜᱼᱟ ᱡᱮ ᱵᱤᱡᱮᱯᱤ ᱚᱸᱰᱮ ᱦᱟᱨᱟᱣ ᱨᱮᱱᱟᱜ ᱠᱳᱱᱳ ᱨᱚᱠᱚᱢ ᱥᱚᱢᱵᱷᱚᱵᱚᱱᱟ ᱢᱮᱱᱟᱜ ᱟᱠᱟᱫᱟ? ᱱᱤᱛ ᱨᱮᱡᱟᱞᱴ ᱦᱮᱡ ᱠᱟᱱᱟ, ᱦᱟᱞᱟᱝᱠᱤ ᱢᱤᱫ ᱥᱤᱴ ᱨᱮᱭᱟᱜ ᱨᱮᱡᱟᱞᱴ ᱰᱤᱠᱞᱮᱭᱟᱨ ᱮᱱᱟ, ᱵᱟᱠᱤ ᱥᱤᱴ ᱨᱮᱭᱟᱜ ᱫᱚ ᱟᱜᱮ ᱵᱟᱲᱦᱟ ᱛᱮᱠᱚ ᱵᱮᱱᱟᱣ ᱠᱟᱫᱟ᱾ ᱛᱟᱠᱨᱤᱵᱟᱱ 150 ᱠᱷᱚᱱ ᱦᱚᱸ ᱡᱟᱹᱥᱛᱤ ᱥᱤᱴ ᱨᱮ ᱵᱤᱡᱮᱯᱤ ᱵᱟᱲᱦᱟᱛ ᱨᱮ ᱢᱮᱱᱟᱭᱟ᱾ ᱱᱚᱣᱟ ᱱᱤᱛ ᱟᱜᱟᱨ ᱵᱚᱱ ᱧᱮᱞ ᱠᱷᱟᱱ, ᱛᱟᱠᱨᱤᱵᱟᱱ 5-6 ᱨᱟᱣᱩᱱᱰ ᱠᱷᱚᱱ ᱦᱚᱸ ᱡᱟᱹᱥᱛᱤ ᱨᱮᱭᱟᱜ ᱞᱮᱠᱷᱟ ᱦᱩᱭᱱᱟ, ᱨᱟᱣᱩᱱᱰ ᱞᱮᱠᱟᱛᱮ ᱟᱜᱟᱨ ᱮᱢ ᱧᱮᱞ ᱠᱷᱟᱱ᱾ ᱟᱨ ᱟᱜᱟᱨ ᱱᱚᱣᱟ ᱵᱤᱡᱮᱯᱤ ᱟᱜ ᱵᱟᱲᱦᱟᱛ 150 ᱠᱷᱚᱱ ᱡᱟᱹᱥᱛᱤ ᱧᱮᱞᱚᱜ ᱠᱟᱱ ᱠᱷᱟᱱ, ᱛᱚ ᱱᱚᱝᱠᱟ ᱨᱮᱵᱚᱱ ᱢᱮᱱ ᱫᱟᱲᱮᱭᱟᱜᱼᱟ ᱡᱮ ᱱᱚᱣᱟ ᱵᱟᱲᱦᱟᱛ ᱨᱮ ᱟᱹᱰᱤ ᱡᱟᱹᱥᱛᱤ ᱱᱤᱛ ᱜᱷᱟᱴᱟᱣ ᱫᱚ ᱵᱟᱝ ᱦᱤᱡᱩᱜᱼᱟ᱾ ᱟᱜᱟᱨ 150, ᱪᱮᱫᱟᱜ ᱡᱮ ᱵᱚᱦᱩᱢᱚᱛ ᱢᱮᱱᱟᱜᱼᱟ, 92 ᱨᱮᱭᱟᱜ ᱵᱚᱦᱩᱢᱚᱛ ᱢᱮᱱᱟᱜᱼᱟ᱾ 182 ᱜᱚᱴᱮᱡ ᱥᱤᱴ ᱨᱮ ᱵᱚᱦᱩᱢᱚᱛ ᱞᱟᱹᱜᱤᱫ ᱡᱟᱹᱨᱩᱲ ᱜᱮᱭᱟ 92 ᱥᱤᱴ᱾ ᱟᱜᱟᱨ 150 ᱥᱤᱴ ᱨᱮ 20-30 ᱥᱤᱴ ᱜᱮ ᱱᱚᱝᱠᱟ ᱢᱮᱱᱟᱜᱼᱟ, ᱭᱟ ᱦᱩᱭ ᱫᱟᱲᱮᱭᱟᱜᱼᱟ 20 ᱠᱷᱚᱱ ᱠᱚᱢ ᱥᱮ ᱠᱚᱢ 20 ᱟᱨ ᱡᱟᱹᱥᱛᱤ ᱠᱷᱚᱱ ᱡᱟᱹᱥᱛᱤ 30 ᱭᱟ 35 ᱥᱤᱴ ᱨᱮᱜᱮ ᱨᱮᱭᱟᱜ ᱜᱮ ᱦᱮᱨᱯᱷᱮᱨ ᱦᱩᱭ ᱫᱟᱲᱮᱭᱟᱜᱼᱟ᱾ ᱭᱟᱱᱤ 120 ᱯᱞᱟᱥ ᱜᱮ ᱛᱟᱦᱮᱱᱟ ᱵᱤᱡᱮᱯᱤ᱾ ᱭᱟᱱᱤ ᱵᱚᱦᱩᱢᱚᱛ ᱠᱷᱚᱱ ᱦᱚᱸ 30-35 ᱥᱤᱴ ᱡᱟᱹᱥᱛᱤ ᱧᱟᱢᱟ ᱵᱤᱡᱮᱯᱤ᱾ ᱛᱚ ᱱᱚᱣᱟ ᱤᱭᱟᱹᱛᱮ ᱱᱤᱛ ᱱᱚᱣᱟ ᱥᱚᱝᱠᱟ ᱫᱚ ᱵᱟᱹᱱᱩᱜᱼᱟ, ᱱᱚᱣᱟ ᱫᱤᱜᱫᱷᱟᱹ ᱫᱚ ᱪᱟᱵᱟᱭᱮᱱᱟ ᱡᱮ ᱵᱤᱡᱮᱯᱤ ᱜᱩᱡᱽᱨᱟᱴ ᱨᱮ ᱦᱟᱨᱟᱜ ᱠᱟᱱᱟᱭ ᱥᱮ ᱥᱚᱨᱠᱟᱨ ᱵᱟᱭ ᱵᱮᱱᱟᱣ ᱫᱟᱲᱮᱭᱟᱜᱼᱟ᱾ ᱭᱟᱱᱤ ᱠᱚᱱᱯᱷᱟᱨᱢ ᱜᱮᱭᱟ ᱡᱮ ᱵᱤᱡᱮᱯᱤ ᱜᱩᱡᱽᱨᱟᱴ ᱨᱮ ᱥᱚᱨᱠᱟᱨ ᱮ ᱵᱮᱱᱟᱣ ᱮᱫᱟ᱾ ᱟᱨ 27 ᱥᱟᱞ ᱠᱷᱚᱱ, ᱚᱸᱰᱮ 27 ᱥᱟᱞ ᱠᱷᱚᱱ ᱵᱤᱡᱮᱯᱤ ᱟᱜ ᱚᱸᱰᱮ ᱠᱟᱵᱽᱡᱟ ᱢᱮᱱᱟᱜᱼᱟ᱾ ᱟᱨ ᱱᱤᱭᱟᱹ ᱫᱷᱟᱣ ᱦᱚᱸ, ᱱᱤᱭᱟᱹ ᱫᱷᱟᱣ ᱟᱹᱰᱤ ᱩᱛᱟᱹᱨ ᱯᱚᱞᱤᱴᱤᱠᱟᱞ ᱜᱩᱨᱩ ᱠᱚ ᱞᱟᱹᱭᱮᱫ ᱠᱟᱱ ᱛᱟᱦᱮᱱᱟ, ᱢᱮᱱᱮᱫ ᱠᱟᱱ ᱛᱟᱦᱮᱱᱟ ᱡᱮ ᱟᱢ ᱟᱫᱢᱤ ᱯᱟᱨᱴᱤ ᱦᱚᱸ ᱢᱤᱫᱴᱮᱱ ᱢᱟᱨᱟᱝ ᱯᱷᱮᱠᱴᱚᱨ ᱮ ᱦᱩᱭ ᱫᱟᱲᱮᱭᱟᱜᱼᱟ᱾ ᱢᱮᱱᱠᱷᱟᱱ ᱟᱜᱟᱨ ᱱᱚᱣᱟ ᱢᱟᱨᱟᱝ ᱯᱷᱮᱠᱴᱚᱨ ᱟᱢ ᱟᱫᱢᱤ ᱯᱟᱨᱴᱤ ᱨᱮᱭᱟᱜ ᱚᱠᱟ ᱢᱟᱦᱚᱞ ᱵᱮᱱᱟᱣ ᱞᱮᱱᱟ, ᱟᱜᱟᱨ ᱚᱱᱟ ᱞᱮᱠᱟᱛᱮ ᱵᱚᱱ ᱧᱮᱞ ᱠᱷᱟᱱ, ᱛᱚ ᱟᱢ ᱟᱫᱢᱤ ᱯᱟᱨᱴᱤ ᱫᱚ ᱚᱠᱟ ᱞᱮᱠᱟ ᱢᱟᱦᱚᱞ ᱛᱟᱦᱮᱸ ᱠᱟᱱᱟ, ᱚᱠᱟ ᱞᱮᱠᱟ ᱢᱮᱱᱚᱜ ᱠᱟᱱ ᱛᱟᱦᱮᱱᱟ, ᱭᱟ ᱟᱯ ᱨᱮᱱ ᱟᱢ ᱟᱫᱢᱤ ᱯᱟᱨᱴᱤ ᱨᱮᱱ ᱱᱮᱛᱟ ᱠᱚ ᱚᱠᱟ ᱞᱮᱠᱟ ᱠᱚ ᱢᱮᱱᱮᱫ ᱠᱟᱱ ᱛᱟᱦᱮᱱᱟ, ᱚᱱᱟ ᱞᱮᱠᱟᱛᱮ ᱨᱮᱡᱟᱞᱴ ᱫᱚ ᱵᱟᱝ ᱧᱮᱞᱚᱜᱚᱜ ᱠᱟᱱᱟ᱾ ᱢᱟᱛᱨᱚ ᱪᱷᱚᱴᱤ, ᱢᱚᱛᱞᱚᱵ ᱟᱫᱷᱟ ᱰᱚᱡᱚᱱ ᱥᱤᱴ ᱨᱮᱜᱮ ᱱᱤᱛ ᱵᱟᱲᱦᱟᱛ ᱨᱮ ᱢᱮᱱᱟᱭᱟ ᱟᱢ ᱟᱫᱢᱤ ᱯᱟᱨᱴᱤ᱾ ᱠᱚᱝᱜᱨᱮᱥ ᱵᱚᱱ ᱧᱮᱞ ᱠᱷᱟᱱ 16 ᱜᱚᱴᱮᱡ, 16-17 ᱥᱤᱴ ᱨᱮ ᱵᱟᱲᱦᱟᱛ ᱨᱮ ᱢᱮᱱᱟᱭᱟ ᱠᱚᱝᱜᱨᱮᱥ, ᱭᱟᱱᱤ ᱵᱚᱦᱩᱢᱚᱛ ᱨᱮᱭᱟᱜ ᱟᱸᱠᱲᱟ ᱠᱷᱚᱱ ᱟᱹᱰᱤ ᱥᱟᱺᱜᱤᱧ ᱨᱮ ᱢᱮᱱᱟᱭᱟ᱾ ᱚᱱᱟᱛᱮ ᱱᱚᱣᱟ ᱜᱮᱯ ᱫᱚ ᱵᱟᱝ ᱯᱮᱨᱮᱡ ᱫᱟᱲᱮᱭᱟᱜᱼᱟ᱾ ᱟᱜᱟᱨ ᱵᱚᱱ ᱧᱮᱞ ᱠᱷᱟᱱ ᱵᱤᱡᱮᱯᱤ ᱟᱜᱟᱨ ᱚᱱᱟ ᱯᱟᱨᱯᱷᱚᱨᱢᱮᱱᱥ ᱵᱚᱱ ᱧᱮᱞ ᱠᱷᱟᱱ ᱱᱤᱭᱟᱹ ᱵᱚᱪᱷᱚᱨ, ᱛᱚ ᱱᱤᱭᱟᱹ ᱵᱚᱪᱷᱚᱨ ᱨᱮᱭᱟᱜ ᱯᱟᱨᱯᱷᱚᱨᱢᱮᱱᱥ ᱫᱚ ᱱᱤᱛ ᱦᱟᱹᱵᱤᱡ ᱨᱮᱭᱟᱜ ᱜᱩᱡᱽᱨᱟᱴ ᱵᱤᱫᱷᱟᱱ ᱥᱚᱵᱷᱟ ᱤᱞᱮᱠᱥᱚᱱ ᱨᱮᱭᱟᱜ ᱱᱤᱛ ᱦᱟᱹᱵᱤᱡ ᱨᱮᱭᱟᱜ ᱢᱮᱠᱥᱤᱢᱟᱢ ᱥᱤᱴ ᱟᱹᱜᱩ ᱨᱮᱭᱟᱜ ᱨᱮᱠᱚᱨᱰ ᱥᱮᱫ ᱵᱤᱡᱮᱯᱤ ᱞᱟᱦᱟ ᱤᱫᱤᱜ ᱠᱟᱱᱟ᱾ 1985 ᱨᱮ ᱠᱚᱝᱜᱨᱮᱥ ᱚᱸᱰᱮ 149 ᱥᱤᱴ ᱮ ᱟᱹᱜᱩ ᱞᱮᱫᱟ, ᱭᱟᱱᱤ ᱮᱠ ᱥᱤᱴ ᱜᱷᱟᱴᱟᱣ ᱠᱟᱛᱮ ᱠᱟᱢᱟᱣ 150 ᱥᱤᱴ ᱮ ᱟᱹᱜᱩ ᱞᱮᱫᱟ᱾ ᱱᱚᱣᱟ ᱢᱮᱠᱥᱤᱢᱟᱢ ᱢᱮᱡᱚᱨᱤᱴᱤ ᱨᱮᱭᱟᱜ ᱨᱮᱠᱚᱨᱰ ᱢᱮᱱᱟᱜᱼᱟ ᱜᱩᱡᱽᱨᱟᱴ ᱵᱤᱫᱷᱟᱱ ᱥᱚᱵᱷᱟ ᱨᱮᱭᱟᱜ᱾ ᱢᱮᱱᱠᱷᱟᱱ ᱱᱤᱛ ᱚᱠᱟ ᱞᱮᱠᱟ ᱧᱮᱞᱚᱜᱚᱜ ᱠᱟᱱᱟ ᱡᱮ ᱵᱤᱡᱮᱯᱤ ᱚᱱᱟ ᱨᱮᱠᱚᱨᱰ ᱦᱚᱸᱭ ᱯᱟᱨᱚᱢᱟ, ᱟᱭᱟᱜ ᱨᱮᱠᱚᱨᱰ ᱢᱟᱭ ᱵᱨᱮᱠ ᱜᱮᱭᱟ, ᱟᱨ ᱠᱚᱝᱜᱨᱮᱥ ᱟᱜ ᱨᱮᱠᱚᱨᱰ ᱚᱠᱟ ᱢᱮᱱᱟᱜᱼᱟ 149 ᱥᱤᱴ ᱨᱮᱭᱟᱜ, ᱚᱱᱟ ᱦᱚᱸᱭ ᱯᱟᱨᱚᱢᱟ᱾ ᱟᱨ ᱱᱟᱣᱟ ᱨᱮᱠᱚᱨᱰ ᱥᱟᱶᱛᱮ ᱵᱤᱡᱮᱯᱤ ᱨᱩᱣᱟᱹᱲᱚᱜ ᱠᱟᱱᱟ ᱜᱩᱡᱽᱨᱟᱴ ᱨᱮ᱾ ᱚᱸᱰᱮᱱᱤᱡ ᱚᱠᱚᱭ ᱥᱤᱮᱢ ᱢᱮᱱᱟᱭᱟ, ᱵᱷᱩᱯᱮᱱᱫᱨᱚ ᱯᱟᱴᱮᱞ ᱥᱤᱮᱢ, ᱠᱟᱨᱣᱟᱭ ᱥᱤᱮᱢ ᱞᱮᱠᱟᱛᱮ ᱢᱮᱱᱟᱜᱼᱟ, ᱤᱞᱮᱠᱥᱚᱱ ᱦᱩᱭᱩᱜ ᱠᱟᱱᱛᱮ᱾ ᱛᱚ ᱩᱱᱤ ᱦᱚᱸ ᱡᱤᱛᱟᱹᱣ ᱥᱮᱫ ᱜᱮ ᱪᱟᱞᱟᱜ ᱠᱟᱱᱟ᱾ ᱨᱚᱵᱤᱱᱫᱨᱚ ᱡᱟᱰᱮᱡᱟ ᱨᱮᱱ ᱯᱚᱛᱱᱤ, ᱚᱠᱚᱭ ᱫᱚ ᱠᱨᱤᱠᱮᱴᱟᱨ ᱨᱚᱵᱤᱱᱫᱨᱚ ᱡᱟᱰᱮᱡᱟ, ᱩᱱᱤ ᱨᱮᱱ ᱚᱲᱟᱜ ᱦᱚᱲ ᱨᱤᱣᱟᱵᱟ ᱡᱟᱰᱮᱡᱟ, ᱩᱱᱤ ᱦᱚᱸ ᱡᱟᱢᱱᱚᱜᱚᱨ ᱱᱚᱨᱛᱷ ᱥᱤᱴ ᱠᱷᱚᱱ ᱡᱤᱛᱟᱹ ᱡᱤᱛᱟᱹ ᱨᱮ ᱢᱮᱱᱟᱭᱟ᱾ ᱭᱟᱱᱤ ᱢᱮᱠᱥᱤᱢᱟᱢ ᱵᱤᱡᱮᱯᱤ ᱨᱮᱱ ᱚᱠᱚᱭ ᱥᱤᱱᱤᱭᱟᱨ ᱞᱤᱰᱟᱨ ᱠᱟᱱᱟ ᱠᱚ, ᱯᱨᱚᱢᱤᱱᱮᱱᱴ ᱞᱤᱰᱟᱨ ᱠᱟᱱᱟ ᱠᱚ, ᱩᱱᱠᱩ ᱡᱤᱛᱟᱹ ᱡᱤᱛᱟᱹ ᱥᱮᱫ ᱜᱮᱠᱚ ᱧᱮᱞᱚᱜᱚᱜ ᱠᱟᱱᱟ᱾ ᱛᱚ ᱜᱩᱡᱽᱨᱟᱴ ᱨᱮᱭᱟᱜ ᱟᱪᱪᱷᱟ ᱠᱷᱚᱵᱚᱨ ᱵᱤᱡᱮᱯᱤ ᱴᱷᱮᱱ ᱥᱮᱴᱮᱨ ᱩᱛᱟᱹᱨ ᱮᱱᱟ᱾ ᱟᱨ ᱵᱤᱡᱮᱯᱤ ᱯᱟᱥᱴᱟ ᱥᱮᱫ ᱱᱤᱛ ᱦᱚᱲ ᱵᱤᱡᱮᱯᱤ ᱨᱮᱱ ᱥᱚᱢᱚᱨᱛᱷᱚᱠ ᱟᱨ ᱩᱱᱤ ᱨᱮᱱ ᱠᱟᱨᱡᱚᱠᱚᱨᱛᱟ ᱥᱚᱲᱚᱠ ᱨᱮ, ᱟᱠᱚᱣᱟᱜ ᱯᱟᱨᱴᱤ ᱚᱯᱷᱤᱥ ᱨᱮ ᱮᱱᱮᱡ ᱥᱮᱨᱮᱧ ᱟᱨ ᱨᱩ ᱦᱚᱸᱠᱚ ᱮᱦᱚᱵ ᱟᱠᱟᱫᱟ᱾ ᱮᱠᱟᱞ, ᱢᱮᱱᱠᱷᱟᱱ ᱱᱚᱰᱮ ᱡᱟᱦᱟᱸ ᱞᱮᱠᱟ ᱜᱩᱡᱽᱨᱟᱴ ᱨᱮᱱᱟᱜ ᱵᱟᱪᱷᱱᱟᱣ ᱨᱮᱱᱟᱜ ᱞᱮᱠᱷᱟ ᱡᱚᱠᱷᱟ ᱪᱟᱞᱟᱜ ᱠᱟᱱᱟ, ᱴᱷᱤᱠ ᱱᱚᱝᱠᱟ ᱜᱮ ᱞᱮᱠᱷᱟ ᱡᱚᱠᱷᱟ ᱦᱤᱢᱟᱪᱚᱞ ᱯᱨᱚᱫᱮᱥ ᱨᱮᱱᱟᱜ ᱦᱚᱸ ᱪᱟᱞᱟᱜ ᱠᱟᱱᱟ᱾ ᱱᱚᱣᱟ ᱦᱤᱢᱟᱪᱚᱞ ᱯᱨᱚᱫᱮᱥ ᱨᱮ ᱡᱩᱫᱤ ᱧᱮᱞ ᱦᱩᱭᱩᱜᱚᱜᱼᱟ, ᱞᱮᱠᱷᱟ ᱡᱚᱠᱷᱟ 68 ᱜᱚᱴᱟᱝ ᱥᱤᱴ ᱨᱮ 31 ᱜᱚᱴᱟᱝ ᱥᱤᱴ ᱨᱮ ᱵᱤᱡᱮᱯᱤ ᱞᱤᱰ ᱮᱫᱟᱭ ᱟᱨ 33 ᱜᱚᱴᱟᱝ ᱥᱤᱴ ᱨᱮ ᱠᱚᱝᱜᱨᱮᱥ ᱮ ᱞᱤᱰ ᱮᱫᱟᱭ᱾ ᱱᱚᱰᱮᱱᱟᱜ ᱞᱮᱠᱷᱟ ᱡᱚᱠᱷᱟ ᱡᱮ ᱠᱳᱱᱳ ᱜᱷᱟᱹᱲᱤᱡ ᱵᱚᱫᱚᱞ ᱫᱟᱲᱮᱭᱟᱜᱼᱟ, ᱪᱮᱫᱟᱜ ᱥᱮ ᱱᱚᱣᱟ ᱞᱤᱰ ᱨᱮᱱᱟᱜ ᱯᱷᱟᱨᱟᱠ ᱟᱹᱰᱤ ᱡᱟᱹᱥᱛᱤ ᱵᱟᱹᱱᱩᱜ ᱟᱠᱟᱫᱟ᱾ ᱢᱮᱱᱠᱷᱟᱱ ᱥᱩᱨᱮᱱᱫᱨᱚ ᱫᱟ, ᱱᱚᱰᱮ ᱡᱩᱫᱤ ᱧᱮᱞ ᱦᱩᱭᱩᱜᱚᱜᱼᱟ, ᱜᱩᱡᱽᱨᱟᱴ ᱨᱮᱱᱟᱜ ᱱᱚᱣᱟ ᱵᱤᱫᱷᱟᱱ ᱥᱚᱵᱷᱟ ᱵᱟᱪᱷᱱᱟᱣ ᱥᱮ ᱦᱤᱢᱟᱪᱚᱞ ᱯᱨᱚᱫᱮᱥ ᱨᱮᱱᱟᱜ ᱱᱚᱣᱟ ᱵᱤᱫᱷᱟᱱ ᱥᱚᱵᱷᱟ ᱵᱟᱪᱷᱱᱟᱣ, ᱱᱚᱣᱟ ᱵᱤᱫᱷᱟᱱ ᱥᱚᱵᱷᱟ ᱵᱟᱪᱷᱱᱟᱣ ᱨᱮ ᱱᱚᱣᱟ ᱡᱟᱦᱟᱸ ᱞᱮᱠᱟ 182 ᱜᱚᱴᱟᱝ ᱥᱤᱴ ᱨᱮ ᱦᱩᱭᱩᱜᱚᱜ ᱠᱟᱱᱟ ᱜᱩᱡᱽᱨᱟᱴ ᱨᱮ, ᱟᱨ ᱡᱟᱦᱟᱸ ᱞᱮᱠᱟ ᱦᱤᱢᱟᱪᱚᱞ ᱯᱨᱚᱫᱮᱥ ᱨᱮ ᱦᱩᱭᱩᱜ ᱠᱟᱱᱟ 68 ᱜᱚᱴᱟᱝ ᱥᱤᱴ ᱨᱮ, ᱟᱨ ᱱᱚᱰᱮᱱᱟᱜ ᱞᱳᱠᱥᱚᱵᱷᱟ ᱨᱮᱱᱟᱜ ᱡᱩᱫᱤ ᱪᱤᱛᱟᱹᱨ ᱵᱚᱱ ᱧᱮᱞᱟ, ᱮᱸᱰᱮᱠᱷᱟᱱ ᱜᱩᱡᱽᱨᱟᱴ ᱨᱮᱱᱟᱜ ᱞᱳᱠᱥᱚᱵᱷᱟ ᱨᱮᱱᱟᱜ ᱦᱩᱭᱩᱜᱚᱜ ᱠᱟᱱᱟ 26 ᱜᱚᱴᱟᱝ ᱥᱤᱴ ᱢᱮᱱᱟᱜ ᱟᱠᱟᱫᱟ, ᱦᱤᱢᱟᱪᱚᱞ ᱯᱨᱚᱫᱮᱥ ᱨᱮ ᱢᱮᱱᱟᱜ ᱟᱠᱟᱫᱟ ᱯᱩᱱ ᱜᱚᱴᱟᱝ ᱥᱤᱴ ᱢᱮᱱᱟᱜ ᱟᱠᱟᱫᱟ᱾ ᱱᱚᱜᱼᱚᱭ ᱱᱚᱣᱟ ᱵᱤᱫᱷᱟᱱ ᱥᱚᱵᱷᱟ ᱥᱤᱴ ᱨᱮᱱᱟᱜ ᱵᱟᱪᱷᱱᱟᱣ ᱞᱳᱠᱥᱚᱵᱷᱟ ᱨᱮ ᱛᱤᱱᱟᱹᱜ ᱜᱟᱱ ᱤᱯᱷᱮᱠᱴ ᱮ ᱜᱤᱰᱤᱭᱟ? ᱦᱟᱞᱟᱝᱠᱤ ᱟᱜᱟᱨ ᱱᱚᱣᱟ ᱵᱚᱱ ᱢᱤᱫᱴᱮᱱ ᱮᱠᱡᱟᱢᱯᱚᱞ ᱞᱮᱠᱟ ᱵᱚᱱ ᱧᱮᱞ ᱠᱷᱟᱱ, ᱵᱟ ᱮᱠᱡᱟᱢᱯᱚᱞ ᱫᱚᱵᱚᱱ ᱧᱮᱞ ᱫᱟᱲᱮᱭᱟᱜᱼᱟ, ᱵᱤᱦᱟᱨ ᱦᱚᱸ ᱢᱤᱫᱴᱮᱱ ᱢᱟᱨᱟᱝ ᱮᱠᱡᱟᱢᱯᱚᱞ ᱠᱟᱱᱟ ᱟᱨ ᱡᱷᱟᱲᱠᱷᱚᱸᱰ ᱦᱚᱸ ᱢᱤᱫᱴᱮᱱ ᱢᱟᱨᱟᱝ ᱮᱠᱡᱟᱢᱯᱚᱞ ᱠᱟᱱᱟ᱾ ᱱᱚᱣᱟ ᱤᱭᱟᱹᱛᱮ ᱵᱤᱦᱟᱨ ᱨᱮᱭᱟᱜ 40 ᱜᱚᱴᱮᱡ ᱞᱳᱠᱥᱚᱵᱷᱟ ᱥᱤᱴ ᱨᱮ 40 ᱠᱮ 40 ᱥᱤᱴ ᱭᱟ ᱜᱚᱴᱵᱚᱱᱫᱷᱚᱱ ᱫᱚᱞ ᱭᱟᱱᱤ ᱵᱤᱡᱮᱯᱤ ᱥᱚᱸᱜᱮ ᱜᱚᱴᱵᱚᱱᱫᱷᱚᱱ ᱠᱟᱛᱮ ᱡᱮᱰᱤᱭᱩ ᱫᱚᱦᱚ ᱞᱮᱫᱟ, 40 ᱠᱮ 40 ᱜᱚᱴᱮᱡ ᱥᱤᱴ ᱨᱮ, ᱞᱳᱠᱥᱚᱵᱷᱟ ᱨᱮᱭᱟᱜ ᱥᱤᱴ ᱨᱮ ᱵᱤᱡᱮᱯᱤ ᱭᱟᱜ ᱢᱮᱠᱥᱤᱢᱟᱢ ᱥᱤᱴ ᱨᱮ ᱣᱤᱱᱤᱝ ᱛᱟᱦᱮᱸ ᱠᱟᱱᱟ᱾ ᱡᱷᱟᱲᱠᱷᱚᱸᱰ ᱨᱮᱦᱚᱸ ᱡᱮ 12 ᱜᱚᱴᱮᱡ ᱞᱳᱠᱥᱚᱵᱷᱟ ᱥᱤᱴ ᱨᱮ, 14 ᱜᱚᱴᱮᱡ ᱞᱳᱠᱥᱚᱵᱷᱟ ᱥᱤᱴ ᱨᱮ 12 ᱜᱚᱴᱮᱡ ᱞᱳᱠᱥᱚᱵᱷᱟ ᱥᱤᱴ ᱵᱤᱡᱮᱯᱤ ᱡᱤᱛᱟᱹᱣ ᱮᱱᱟ᱾ ᱟᱨ ᱚᱱᱟ 4 ᱢᱟᱦ ᱵᱟᱫ ᱜᱮ ᱵᱤᱫᱷᱟᱱ ᱥᱚᱵᱷᱟ ᱪᱩᱱᱟᱣ ᱦᱩᱭᱱᱟ, ᱚᱸᱰᱮ ᱵᱤᱡᱮᱯᱤ ᱠᱚ ᱦᱟᱨᱟᱣ ᱮᱱᱟ᱾ ᱛᱚ ᱱᱚᱣᱟ ᱛᱮ ᱞᱳᱠᱥᱚᱵᱷᱟ ᱤᱞᱮᱠᱥᱚᱱ ᱟᱨ ᱵᱤᱫᱷᱟᱱ ᱥᱚᱵᱷᱟ ᱤᱞᱮᱠᱥᱚᱱ ᱫᱚ ᱵᱟᱢ ᱠᱚᱢᱯᱮᱭᱟᱨ ᱫᱟᱲᱮᱭᱟᱜᱼᱟ᱾ ᱢᱤᱫᱴᱮᱱ ᱱᱮᱥᱱᱟᱞ ᱤᱥᱩ ᱠᱟᱱᱟ, ᱢᱤᱫᱴᱮᱱ ᱥᱴᱮᱴ ᱤᱥᱩ ᱠᱟᱱᱟ᱾ ᱛᱚ ᱚᱱᱟᱛᱮ ᱠᱚᱢᱯᱮᱭᱟᱨ ᱫᱚ ᱟᱹᱰᱤ ᱢᱩᱥᱠᱤᱞ ᱜᱮᱭᱟ᱾ ᱦᱟᱞᱟᱝᱠᱤ ᱛᱷᱚᱲᱟ ᱥᱚᱝᱠᱮᱛ ᱵᱚᱱ ᱢᱮᱱ ᱫᱟᱲᱮᱭᱟᱜᱼᱟ, ᱛᱷᱚᱲᱟ ᱢᱤᱫ ᱞᱮᱠᱟᱛᱮ ᱟᱱᱫᱟᱡ ᱫᱟᱠᱚ, ᱯᱚᱞᱤᱴᱤᱠᱟᱞ ᱯᱟᱨᱴᱤ ᱠᱚ ᱢᱮᱱ ᱞᱮᱠᱟ ᱢᱤᱫᱴᱮᱱ ᱛᱷᱟᱨᱢᱟᱢᱤᱴᱟᱨ ᱠᱟᱱᱟ ᱡᱮ ᱞᱳᱠᱥᱚᱵᱷᱟ ᱤᱞᱮᱠᱥᱚᱱ ᱨᱮᱭᱟᱜ ᱢᱤᱫᱴᱮᱱ ᱪᱤᱛᱟᱹᱨ ᱵᱤᱫᱷᱟᱱ ᱥᱚᱵᱷᱟ ᱤᱞᱮᱠᱥᱚᱱ ᱨᱮᱦᱚᱸ ᱭᱟ ᱵᱤᱫᱷᱟᱱ ᱥᱚᱵᱷᱟ ᱤᱞᱮᱠᱥᱚᱱ ᱨᱮᱭᱟᱜ ᱢᱤᱫᱴᱮᱱ ᱪᱤᱛᱟᱹᱨ ᱞᱳᱠᱥᱚᱵᱷᱟ ᱤᱞᱮᱠᱥᱚᱱ ᱨᱮᱦᱚᱸ ᱧᱮᱞ ᱧᱟᱢᱚᱜᱼᱟ᱾ ᱩᱛᱛᱚᱨ ᱯᱨᱚᱫᱮᱥ ᱨᱮᱭᱟᱜ ᱦᱚᱸ ᱨᱤᱡᱟᱞᱴ ᱵᱚᱱ ᱧᱮᱞ ᱫᱟᱲᱮᱭᱟᱜᱼᱟ᱾ ᱱᱤᱛ ᱡᱮᱞᱮᱠᱟ ᱢᱮᱱᱯᱩᱨᱤ ᱩᱛᱛᱚᱨ ᱯᱨᱚᱫᱮᱥ ᱨᱮ ᱩᱯ ᱪᱩᱱᱟᱣ ᱦᱩᱭᱩᱜ ᱠᱟᱱᱟ, ᱢᱩᱞᱟᱭᱚᱢ ᱥᱤᱝ ᱭᱟᱫᱚᱵ ᱵᱟᱹᱲᱤᱡ ᱮᱱᱛᱮ ᱩᱱᱤ ᱨᱮᱱ ᱦᱚᱯᱚᱱ ᱮᱨᱟᱭ ᱚᱸᱰᱮ ᱰᱤᱢᱯᱚᱞ ᱭᱟᱫᱚᱵ ᱮ ᱞᱟᱹᱲᱦᱟᱹᱭ ᱠᱟᱱᱟ, ᱚᱱᱟ ᱞᱳᱠᱥᱚᱵᱷᱟ ᱥᱤᱴ ᱠᱟᱱᱟ, ᱩᱯ ᱪᱩᱱᱟᱣ ᱦᱩᱭᱩᱜ ᱠᱟᱱᱟ ᱩᱛᱛᱚᱨ ᱯᱨᱚᱫᱮᱥ ᱨᱮ᱾ ᱚᱸᱰᱮ ᱵᱤᱡᱮᱯᱤ ᱛᱟᱭᱚᱢ ᱟᱠᱟᱱᱟ᱾ ᱢᱮᱱᱯᱩᱨᱤ ᱨᱮ ᱥᱚᱢᱟᱡᱽᱵᱟᱫᱤ ᱯᱟᱨᱴᱤ ᱨᱮᱱ ᱠᱮᱱᱰᱤᱰᱮᱴ ᱞᱮᱠᱟᱛᱮ ᱰᱤᱢᱯᱚᱞ ᱭᱟᱫᱚᱵ, ᱚᱠᱚᱭ ᱫᱚ ᱚᱠᱷᱤᱞᱮᱥ ᱭᱟᱫᱚᱵ ᱨᱮᱱ ᱵᱟᱹᱦᱩ ᱠᱟᱱᱟᱭ, ᱩᱱᱤ 35,000, 40,000 ᱵᱷᱳᱴ ᱠᱷᱚᱱᱮ ᱞᱟᱦᱟ ᱟᱠᱟᱱᱟ᱾ ᱛᱚ ᱚᱱᱟᱛᱮ ᱞᱳᱠᱥᱚᱵᱷᱟ ᱟᱨ ᱵᱤᱫᱷᱟᱱᱥᱚᱵᱷᱟ ᱫᱚ ᱵᱷᱮᱜᱟᱨ ᱵᱷᱮᱜᱟᱨ ᱠᱟᱛᱮ ᱧᱮᱞ ᱞᱮᱠᱷᱟᱱ ᱜᱮ ᱵᱷᱟᱜᱤ ᱦᱩᱭᱩᱜᱼᱟ᱾ ᱢᱮᱱᱠᱷᱟᱱ ᱦᱤᱢᱟᱪᱚᱞ ᱯᱨᱚᱫᱮᱥ ᱨᱮ ᱡᱮᱞᱮᱠᱟ ᱢᱮᱱ ᱠᱮᱫᱟ, ᱜᱩᱡᱽᱨᱟᱴ ᱨᱮ ᱚᱠᱟ ᱞᱮᱠᱟ ᱢᱮᱡᱚᱨᱤᱴᱤ ᱢᱮᱱ ᱫᱟᱲᱮᱭᱟᱜᱼᱟ ᱧᱟᱢ ᱠᱮᱫᱟ ᱵᱤᱡᱮᱯᱤ, ᱚᱱᱠᱟᱜᱮ ᱦᱤᱢᱟᱪᱚᱞ ᱯᱨᱚᱫᱮᱥ ᱨᱮ ᱵᱤᱡᱮᱯᱤ ᱢᱮᱡᱚᱨᱤᱴᱤ ᱧᱟᱢ ᱞᱟᱹᱜᱤᱫ ᱱᱤᱛ ᱦᱚᱸ ᱛᱟᱯᱟᱢ ᱦᱩᱭᱩᱜ ᱠᱟᱱ ᱛᱟᱭᱟ, ᱞᱟᱹᱲᱦᱟᱹᱭ ᱦᱩᱭᱩᱜ ᱠᱟᱱ ᱛᱟᱭᱟ᱾ ᱵᱤᱡᱮᱯᱤ ᱟᱨ ᱠᱚᱝᱜᱨᱮᱥ ᱨᱮ ᱟᱹᱰᱤ ᱠᱟᱸᱴᱮ ᱨᱮᱭᱟᱜ ᱴᱟᱠᱠᱟᱨ ᱦᱩᱭᱩᱜ ᱠᱟᱱᱟ ᱚᱸᱰᱮ᱾ ᱠᱟᱵᱷᱤ ᱵᱤᱡᱮᱯᱤ 33 ᱥᱮᱫ ᱪᱟᱞᱟᱜ ᱠᱟᱱᱟ, ᱠᱚᱝᱜᱨᱮᱥ 32 ᱨᱮ ᱦᱤᱡᱩᱜ ᱠᱟᱱᱟ, ᱠᱟᱵᱷᱤ ᱠᱚᱝᱜᱨᱮᱥ ᱢᱤᱫ ᱵᱟᱨ ᱥᱤᱴ ᱨᱮ ᱰᱷᱮᱨᱚᱜ ᱠᱟᱱᱟ, ᱵᱤᱡᱮᱯᱤ ᱜᱷᱟᱴᱟᱜ ᱠᱟᱱᱟ᱾ ᱛᱚ ᱨᱟᱣᱩᱱᱰ ᱵᱟᱭ ᱨᱟᱣᱩᱱᱰ ᱯᱷᱮᱡᱽ ᱚᱠᱟ 68 ᱜᱚᱴᱮᱡ ᱥᱤᱴ ᱨᱮ ᱢᱤᱫᱴᱮᱱ ᱦᱩᱰᱤᱧ ᱢᱟᱪᱷᱟ ᱥᱴᱮᱴ ᱠᱟᱱᱟ ᱦᱤᱢᱟᱪᱚᱞ ᱯᱨᱚᱫᱮᱥ, 68 ᱜᱚᱴᱮᱡ ᱥᱤᱴ ᱢᱮᱱᱟᱜᱼᱟ᱾ ᱟᱨ ᱚᱱᱟ 68 ᱜᱚᱴᱮᱡ ᱥᱤᱴ ᱨᱮ ᱚᱠᱟ ᱛᱟᱯᱟᱢ ᱪᱟᱞᱟᱜ ᱠᱟᱱᱟ, ᱚᱱᱟ ᱛᱟᱯᱟᱢ ᱞᱮᱠᱟᱛᱮ ᱧᱮᱞᱚᱜ ᱠᱟᱱᱟ ᱡᱮ ᱠᱟᱵᱷᱤ ᱵᱷᱤ ᱵᱤᱡᱮᱯᱤ ᱟᱨ ᱠᱚᱝᱜᱨᱮᱥ ᱱᱩᱠᱤᱱ ᱛᱟᱞᱟᱨᱮ ᱟᱜᱟᱨ ᱡᱤᱛ ᱟᱨ ᱦᱟᱨ ᱨᱮᱭᱟᱜ ᱚᱱᱛᱚᱨ ᱟᱹᱰᱤ ᱠᱚᱢ ᱛᱟᱦᱮᱱᱟ᱾ ᱭᱟᱱᱤ ᱵᱟᱨᱭᱟ ᱯᱮᱭᱟ ᱥᱤᱴ ᱨᱮᱭᱟᱜ ᱜᱮ ᱰᱤᱯᱷᱟᱨᱮᱱᱥ ᱛᱟᱦᱮᱱᱟ ᱱᱩᱠᱤᱱ ᱛᱟᱞᱟᱨᱮ᱾ ᱟᱨ ᱱᱚᱣᱟ ᱤᱭᱟᱹᱛᱮ ᱱᱤᱛ ᱦᱤᱢᱟᱪᱚᱞ ᱯᱨᱚᱫᱮᱥ ᱨᱮᱭᱟᱜ ᱫᱚ ᱡᱟᱦᱟᱱ ᱵᱷᱚᱵᱤᱥᱣᱟᱱᱤ ᱫᱚ ᱵᱟᱵᱚᱱ ᱵᱷᱚᱵᱤᱥᱣᱟᱱᱤ ᱫᱟᱲᱮᱭᱟᱜᱼᱟ᱾ ᱦᱟᱞᱟᱸᱠᱤ ᱟᱜᱟᱨ ᱵᱤᱡᱮᱯᱤ ᱟᱨ ᱠᱚᱝᱜᱨᱮᱥ ᱟᱜ ᱤᱛᱤᱦᱟᱥ ᱮᱢ ᱧᱮᱞ ᱠᱷᱟᱱ, 1970 ᱭᱟ 1980 ᱠᱮ ᱵᱟᱫ ᱢᱤᱫ ᱫᱷᱟᱣ ᱵᱤᱡᱮᱯᱤ ᱦᱮᱡ ᱠᱟᱱᱟ ᱦᱤᱢᱟᱪᱚᱞ ᱯᱨᱚᱫᱮᱥ ᱨᱮ, ᱛᱚ ᱱᱮᱠᱥᱴ ᱴᱟᱭᱤᱢ ᱠᱚᱝᱜᱨᱮᱥ ᱦᱮᱡ ᱠᱟᱱᱟ, ᱠᱚᱝᱜᱨᱮᱥ ᱦᱮᱡ ᱠᱟᱱᱟ, ᱤᱱᱟᱹ ᱠᱟᱛᱮ ᱱᱮᱠᱥᱴ ᱴᱟᱭᱤᱢ ᱵᱤᱡᱮᱯᱤ ᱦᱮᱡ ᱠᱟᱱᱟ᱾ ᱡᱚᱛᱚ ᱠᱷᱚᱱ ᱞᱟᱢᱵᱟ ᱚᱠᱛᱮ ᱚᱸᱰᱮ ᱵᱤᱨᱵᱷᱚᱫᱨ ᱥᱤᱝ ᱢᱩᱠᱷᱭᱚᱢᱚᱱᱛᱨᱤ ᱛᱟᱦᱮᱸ ᱠᱟᱱᱟ ᱦᱤᱢᱟᱪᱚᱞ ᱯᱨᱚᱫᱮᱥ ᱨᱮ, ᱚᱠᱚᱭ ᱫᱚ ᱠᱚᱝᱜᱨᱮᱥ ᱨᱮᱱ ᱱᱮᱛᱟ ᱛᱟᱦᱮᱸ ᱠᱟᱱᱟ, ᱩᱱᱤ ᱜᱮ ᱢᱩᱠᱷᱭᱚᱢᱚᱱᱛᱨᱤ ᱛᱟᱦᱮᱸ ᱠᱟᱱᱟ᱾ ᱛᱚ ᱦᱟᱞᱟᱸᱠᱤ ᱵᱤᱡᱮᱯᱤ ᱥᱮᱫ ᱠᱷᱚᱱ ᱢᱩᱠᱷᱭᱚᱢᱚᱱᱛᱨᱤ ᱨᱮᱭᱟᱜ ᱪᱮᱦᱨᱟ ᱵᱚᱫᱚᱞ ᱤᱫᱤ ᱠᱟᱱᱟ᱾ ᱱᱤᱭᱟᱹ ᱫᱷᱟᱣ ᱚᱠᱚᱭ ᱢᱩᱠᱷᱭᱚᱢᱚᱱᱛᱨᱤ ᱛᱟᱦᱮᱸ ᱠᱟᱱᱟ ᱡᱚᱭᱨᱟᱢ ᱴᱷᱟᱠᱩᱨ, ᱱᱤᱛ ᱦᱟᱹᱵᱤᱡ ᱱᱚᱣᱟ ᱵᱟᱝ ᱠᱞᱤᱭᱟᱨ ᱢᱮᱱᱟᱜᱼᱟ ᱡᱮ ᱱᱚᱣᱟ ᱢᱮᱡᱚᱨᱤᱴᱤ ᱠᱮ ᱵᱟᱫ ᱟᱜᱟᱨ ᱵᱤᱡᱮᱯᱤ ᱨᱮᱭᱟᱜ ᱢᱮᱡᱚᱨᱤᱴᱤ ᱦᱤᱡᱩᱜ ᱠᱟᱱ ᱠᱷᱟᱱ ᱛᱚ ᱡᱚᱭᱨᱟᱢ ᱴᱷᱟᱠᱩᱨ ᱜᱮ ᱢᱩᱠᱷᱭᱚᱢᱚᱱᱛᱨᱤ ᱵᱮᱱᱟᱜᱼᱟ᱾ ᱢᱮᱱᱠᱷᱟᱱ ᱟᱜᱟᱨ ᱢᱮᱡᱚᱨᱤᱴᱤ ᱦᱤᱡᱩᱜ ᱠᱟᱱ ᱠᱷᱟᱱ ᱛᱚᱵᱮ ᱱᱚᱣᱟ ᱠᱨᱮᱰᱤᱴ ᱦᱚᱸ ᱡᱚᱭᱨᱟᱢ ᱴᱷᱟᱠᱩᱨ ᱴᱷᱮᱱ ᱪᱟᱞᱟᱜᱼᱟ, ᱚᱠᱚᱭ ᱦᱤᱢᱟᱪᱚᱞ ᱯᱨᱚᱫᱮᱥ ᱨᱮᱱ ᱥᱤᱮᱢ ᱠᱟᱱᱟ᱾ ᱟᱨ ᱡᱚᱭᱨᱟᱢ ᱴᱷᱟᱠᱩᱨᱟᱜ ᱢᱤᱫᱴᱮᱱ ᱱᱚᱣᱟ ᱦᱚᱸ ᱠᱷᱟᱥᱤᱭᱚᱛ ᱠᱟᱱᱟ ᱡᱮ ᱱᱩᱭ ᱡᱚᱭᱨᱟᱢ ᱴᱷᱟᱠᱩᱨ, ᱪᱮᱫᱟᱜ ᱡᱮ ᱦᱤᱢᱟᱪᱚᱞ ᱯᱨᱚᱫᱮᱥ ᱫᱚ ᱨᱟᱡᱽᱯᱩᱛ ᱵᱟᱦᱩᱞ ᱯᱚᱞᱤᱴᱤᱠᱥ ᱚᱸᱰᱮ ᱢᱮᱱᱟᱜᱼᱟ᱾ ᱢᱚᱛᱞᱚᱵ 68 ᱜᱚᱴᱮᱡ ᱨᱮ 33 ᱜᱚᱴᱮᱡ ᱨᱟᱡᱽᱯᱩᱛ ᱵᱤᱫᱷᱟᱭᱚᱠ ᱢᱮᱱᱟᱜ ᱠᱚᱣᱟ, ᱭᱟᱱᱤ ᱚᱠᱚᱭᱟᱜ ᱴᱟᱭᱴᱮᱞ ᱫᱚ ᱥᱤᱝ ᱨᱮ ᱛᱟᱦᱮᱱ ᱛᱟᱭᱟ᱾ ᱢᱮᱱᱠᱷᱟᱱ ᱡᱚᱭᱨᱟᱢ ᱴᱷᱟᱠᱩᱨ ᱫᱚ ᱥᱮ ᱨᱟᱡᱽᱯᱩᱛ ᱦᱚᱸ ᱟᱨ ᱤᱱᱟᱹ ᱠᱟᱛᱮ ᱮᱴᱟᱜ ᱠᱟᱥᱴ ᱨᱮᱭᱟᱜ ᱯᱷᱮᱠᱴᱚᱨ ᱦᱚᱸ ᱢᱤᱫᱴᱮᱱ ᱥᱟᱱᱟᱢ ᱯᱷᱮᱠᱴᱚᱨ, ᱥᱳᱥᱟᱞ ᱯᱷᱮᱠᱴᱚᱨ ᱱᱤᱭᱮ ᱴᱟᱨᱜᱮᱴ ᱠᱟᱛᱮ ᱩᱱᱤ ᱵᱤᱡᱮᱯᱤ ᱥᱮᱫ ᱮ ᱟᱹᱜᱩᱭᱮᱫ ᱠᱚᱣᱟ᱾ ᱛᱚ ᱢᱮᱱᱮ ᱛᱮ 2017 ᱨᱮ ᱡᱮᱞᱮᱠᱟ ᱵᱤᱡᱮᱯᱤ 44 ᱜᱚᱴᱮᱡ ᱥᱤᱴ ᱮ ᱧᱟᱢ ᱞᱮᱫᱟ, ᱱᱚᱰᱮ ᱱᱤᱛ ᱦᱟᱹᱵᱤᱡ ᱛᱮ ᱚᱠᱟ ᱵᱟᱲᱦᱟᱛ ᱟᱨ ᱠᱚᱝᱜᱨᱮᱥ ᱟᱨ ᱵᱤᱡᱮᱯᱤ ᱚᱠᱟ ᱞᱮᱠᱟ ᱵᱟᱲᱦᱟᱛ ᱧᱮᱞᱚᱜ ᱠᱟᱱᱟ, ᱚᱱᱠᱟ ᱞᱮᱠᱟᱛᱮ ᱵᱚᱱ ᱢᱮᱱ ᱫᱟᱲᱮᱭᱟᱜᱼᱟ ᱯᱟᱥᱮᱡ ᱦᱤᱢᱟᱪᱚᱞ ᱯᱨᱚᱫᱮᱥ ᱨᱮᱫᱚ ᱵᱤᱡᱮᱯᱤ ᱟᱭᱟᱜ ᱞᱟᱥᱴ ᱴᱟᱨᱜᱮᱴ, ᱭᱟᱱᱤ 2017 ᱨᱮ ᱛᱤᱱ ᱡᱚᱠᱷᱚᱱ ᱤᱞᱮᱠᱥᱚᱱ ᱦᱩᱭ ᱞᱮᱱᱟ, ᱩᱱ ᱡᱚᱠᱷᱚᱱ ᱚᱠᱟ 44 ᱥᱤᱴ ᱮ ᱟᱹᱜᱩ ᱞᱮᱫᱟ, ᱩᱱᱟᱹᱜ ᱥᱤᱴ ᱯᱟᱥᱮᱡ ᱵᱟᱭ ᱟᱹᱜᱩ ᱫᱟᱲᱮᱭᱟᱜᱼᱟ, ᱩᱱᱟᱹᱜ ᱥᱤᱴ ᱦᱟᱹᱵᱤᱡ ᱵᱟᱭ ᱥᱮᱴᱮᱨ ᱫᱟᱲᱮᱭᱟᱜᱼᱟ᱾ ᱢᱮᱱᱠᱷᱟᱱ ᱵᱤᱡᱮᱯᱤ ᱡᱤᱛᱟᱹᱜᱼᱟ, ᱱᱚᱣᱟ ᱦᱚᱸ ᱱᱤᱛ ᱦᱟᱹᱵᱤᱡ ᱠᱚᱱᱯᱷᱟᱨᱢ ᱵᱟᱹᱱᱩᱜᱼᱟ᱾ ᱟᱨ ᱠᱚᱝᱜᱨᱮᱥ ᱚᱸᱰᱮ ᱩᱞᱟᱹᱴ ᱯᱷᱮᱨᱟ, ᱱᱚᱣᱟ ᱦᱚᱸ ᱠᱚᱱᱯᱷᱟᱨᱢ ᱵᱟᱝ ᱧᱮᱞᱚᱜ ᱠᱟᱱᱟ᱾ ᱛᱚ ᱦᱤᱢᱟᱪᱚᱞ ᱯᱨᱚᱫᱮᱥ ᱨᱮᱭᱟᱜ ᱨᱮᱡᱟᱞᱴ ᱢᱤᱫᱴᱮᱱ ᱫᱤᱞᱪᱟᱥᱯ, ᱡᱮᱞᱮᱠᱟ ᱜᱩᱡᱽᱨᱟᱴ ᱟᱜᱟᱨ ᱢᱤᱫᱴᱮᱱ ᱟᱪᱪᱷᱤ ᱠᱷᱚᱵᱚᱨ ᱮ ᱟᱹᱜᱩᱭᱮᱫᱟ, ᱵᱮᱥ ᱠᱷᱚᱵᱚᱨ ᱮ ᱟᱹᱜᱩᱭᱮᱫᱟ ᱵᱤᱡᱮᱯᱤ ᱞᱟᱹᱜᱤᱫ, ᱛᱚ ᱦᱤᱢᱟᱪᱚᱞ ᱯᱨᱚᱫᱮᱥ ᱨᱮ ᱩᱱᱤᱭᱟᱜ ᱩᱢᱤᱫ ᱟᱨ ᱟᱥ ᱫᱚ ᱟᱴᱠᱟᱣ ᱟᱠᱟᱱᱟ᱾ ᱮᱠᱟᱞ, ᱟᱨ ᱱᱚᱰᱮ ᱡᱟᱦᱟᱸ ᱵᱚᱱ ᱧᱮᱞ ᱧᱟᱢ ᱮᱫᱟ, ᱜᱩᱡᱽᱨᱟᱴ ᱤᱞᱮᱠᱥᱚᱱ ᱨᱮ ᱵᱤᱡᱮᱯᱤ ᱡᱟᱦᱟᱸ ᱞᱮᱠᱟᱭ ᱞᱤᱰ ᱟᱠᱟᱫᱟᱭ, ᱟᱹᱰᱤ ᱢᱟᱨᱟᱝ ᱮ ᱞᱤᱰ ᱟᱠᱟᱫᱟᱭ, ᱟᱨ ᱱᱚᱰᱮ ᱡᱚᱛᱚ ᱠᱷᱚᱱ ᱢᱟᱨᱟᱝ ᱢᱤᱫᱴᱟᱝ ᱠᱚᱱᱴᱮᱥᱴ, ᱩᱱᱤ ᱨᱮᱱ ᱵᱟᱨᱟᱵᱟᱨ ᱨᱮᱱ ᱠᱚᱱᱴᱮᱥᱴ ᱞᱮᱠᱟᱛᱮ ᱩᱭᱦᱟᱹᱨ ᱞᱮᱫᱮᱭᱟ ᱠᱚ ᱥᱮ ᱥᱚᱫᱚᱨ ᱟᱠᱟᱱ ᱛᱟᱦᱮᱸᱫ ᱡᱮ ᱟᱯ ᱯᱟᱨᱴᱤ ᱦᱩᱭ ᱫᱟᱲᱮᱭᱟᱜᱼᱟᱭ, ᱢᱮᱱᱠᱷᱟᱱ ᱟᱯ ᱯᱟᱨᱴᱤᱭᱟᱜ ᱯᱟᱨᱯᱷᱚᱨᱢᱮᱱᱥ ᱚᱱᱠᱟ ᱞᱮᱠᱟ ᱵᱟᱝ ᱦᱩᱭ ᱟᱠᱟᱱᱟ᱾ ᱢᱮᱱᱫᱚ ᱟᱯ ᱯᱟᱨᱴᱤ ᱡᱟᱦᱟᱸ ᱞᱮᱠᱟ ᱯᱟᱧᱡᱟᱵᱽ ᱨᱮ 300 ᱤᱭᱩᱱᱤᱴ ᱵᱤᱡᱽᱞᱤ ᱯᱷᱨᱤ ᱢᱮᱱ ᱠᱟᱛᱮ ᱥᱮ ᱦᱚᱸᱜᱼᱚ ᱱᱚᱣᱟ ᱠᱚ ᱠᱤᱪᱷᱩ ᱢᱩᱫᱽᱫᱟ ᱥᱟᱢᱟᱝ ᱠᱟᱛᱮ ᱩᱱᱤ ᱡᱟᱦᱟᱸ ᱚᱸᱰᱮ ᱥᱚᱨᱠᱟᱨᱮ ᱵᱮᱱᱟᱣ ᱟᱠᱟᱫᱟ, ᱜᱩᱡᱽᱨᱟᱴ ᱨᱮ ᱦᱚᱸᱜᱼᱚᱭ ᱱᱚᱣᱟ 300 ᱤᱭᱩᱱᱤᱴ ᱵᱤᱡᱽᱞᱤ, ᱯᱷᱨᱤ ᱵᱤᱡᱽᱞᱤ ᱮᱢ ᱨᱮᱱᱟᱜ ᱡᱟᱦᱟᱸ ᱯᱷᱟᱱᱰᱟ ᱛᱟᱦᱮᱸ ᱠᱟᱱᱟ, ᱚᱱᱟ ᱵᱟᱭ ᱠᱟᱹᱢᱤ ᱞᱮᱫ ᱛᱟᱭᱟ᱾ ᱛᱟᱦᱞᱮ ᱥᱩᱨᱮᱱᱫᱨᱚ ᱫᱟ, ᱞᱟᱹᱭ ᱜᱟᱱᱚᱜᱼᱟ ᱠᱤ ᱡᱮ ᱯᱟᱧᱡᱟᱵᱽ ᱨᱮᱱᱟᱜ ᱪᱟᱦᱤᱫᱟ ᱟᱨ ᱜᱩᱡᱽᱨᱟᱴ ᱨᱮᱱᱟᱜ ᱪᱟᱦᱤᱫᱟ ᱥᱴᱮᱴ ᱞᱮᱠᱟᱛᱮ ᱵᱷᱮᱜᱟᱨ ᱜᱮᱭᱟ? ᱡᱮᱞᱮᱠᱟ ᱵᱚᱱ ᱵᱟᱰᱟᱭ ᱜᱮᱭᱟ, ᱚᱱᱮᱠᱛᱟ ᱢᱮ ᱮᱠᱛᱟ ᱨᱮᱭᱟᱜ ᱢᱤᱫᱴᱮᱱ ᱟᱹᱰᱤ ᱢᱟᱨᱟᱝ ᱩᱫᱟᱦᱚᱨᱚᱱ ᱠᱟᱱᱟ ᱵᱷᱟᱨᱚᱛ ᱫᱤᱥᱚᱢ᱾ ᱟᱜᱟᱨ ᱢᱤᱫ ᱥᱴᱮᱴ ᱨᱮᱢ ᱧᱮᱞ ᱠᱷᱟᱱ ᱵᱤᱦᱟᱨ ᱨᱮᱭᱟᱜ ᱠᱚᱢᱯᱮᱨᱤᱡᱚᱱ ᱫᱚ ᱵᱟᱝᱜᱟᱞ ᱠᱷᱚᱱ ᱫᱚ ᱵᱟᱢ ᱠᱚᱢᱯᱮᱭᱟᱨ ᱫᱟᱲᱮᱭᱟᱜᱼᱟ᱾ ᱵᱟᱝᱜᱟᱞ ᱨᱮᱭᱟᱜ ᱢᱩᱰ ᱢᱮᱡᱟᱡᱽ, ᱚᱸᱰᱮᱱᱟᱜ ᱠᱟᱞᱪᱟᱨ ᱡᱩᱫᱟᱹ ᱜᱮᱭᱟ, ᱡᱩᱫᱟᱹ ᱜᱮᱭᱟ᱾ ᱵᱟᱝᱜᱟᱞ ᱠᱷᱚᱱ ᱚᱱᱛᱮ ᱞᱟᱦᱟᱢ ᱵᱟᱲᱦᱟᱜ ᱠᱷᱟᱱ ᱛᱚ ᱱᱚᱨᱛᱷ ᱤᱥᱴ ᱨᱮᱭᱟᱜ ᱥᱴᱮᱴ ᱨᱮ ᱢᱚᱱᱤᱯᱩᱨ, ᱥᱤᱠᱤᱢ ᱨᱮᱭᱟᱜ ᱠᱟᱞᱪᱟᱨ ᱟᱨ ᱨᱚᱝ ᱨᱩᱯ ᱦᱚᱸ ᱵᱷᱮᱜᱟᱨ ᱜᱮᱭᱟ᱾ ᱛᱚ ᱵᱷᱟᱨᱚᱛ ᱨᱮᱭᱟᱜ ᱚᱠᱟ ᱯᱷᱚᱨᱢᱩᱞᱟ ᱢᱮᱱᱟᱜ, ᱢᱤᱫᱴᱮᱱ ᱡᱟᱹᱨᱩᱲ ᱱᱚᱣᱟ ᱯᱷᱚᱨᱢᱩᱞᱟ ᱥᱟᱠᱥᱮᱥᱯᱷᱩᱞ ᱯᱷᱚᱨᱢᱩᱞᱟ ᱠᱟᱱᱟ ᱡᱮ ᱯᱟᱵᱽᱞᱤᱠ ᱛᱤᱱᱟᱹᱜ ᱡᱟᱹᱥᱛᱤ ᱠᱷᱚᱱ ᱡᱟᱹᱥᱛᱤ ᱯᱷᱨᱤ ᱨᱮᱭᱟᱜ ᱥᱟᱯᱱᱟᱢ ᱟᱹᱜᱩ ᱫᱟᱲᱮᱭᱟᱜᱼᱟ᱾ ᱡᱮ 200 ᱤᱭᱩᱱᱤᱴ ᱵᱤᱡᱽᱞᱤ ᱯᱷᱨᱤ ᱭᱟ 300 ᱤᱭᱩᱱᱤᱴ ᱵᱤᱡᱽᱞᱤ free, schooling free, medical facility free, ᱵᱟᱥ ᱵᱷᱟᱲᱟ, ᱵᱟᱥ ᱨᱮ ᱜᱚᱜᱚ ᱦᱚᱲ ᱠᱚ, ᱟᱭᱳ ᱦᱚᱲ ᱠᱚ ᱯᱷᱨᱤ ᱠᱚ ᱥᱟᱯᱷᱟᱨ ᱫᱟᱲᱮᱭᱟᱜᱼᱟ᱾ ᱱᱚᱝᱠᱟ ᱞᱮᱠᱟᱱ ᱚᱠᱟ ᱠᱚᱱᱥᱮᱯᱴ ᱟᱨ ᱮᱡᱮᱱᱰᱟ ᱟᱢ ᱟᱫᱢᱤ ᱯᱟᱨᱴᱤᱭᱟᱜ ᱞᱚᱧᱪ ᱠᱟᱱ ᱛᱟᱦᱮᱸᱱ, ᱚᱱᱟ ᱠᱚᱱᱥᱮᱯᱴ ᱨᱮ, ᱦᱟᱞᱟᱝᱠᱤ ᱟᱢ ᱟᱫᱢᱤ ᱯᱟᱨᱴᱤᱭᱟᱜ ᱪᱮᱫ ᱞᱮᱠᱟ ᱫᱤᱞᱞᱤ ᱨᱮ ᱠᱟᱵᱡᱟ ᱦᱩᱭᱱᱟ, ᱟᱢ ᱟᱫᱢᱤ ᱯᱟᱨᱴᱤ ᱨᱮᱱ ᱱᱮᱛᱟ ᱠᱚ ᱡᱟᱹᱨᱩᱲ ᱱᱚᱣᱟ ᱠᱚ ᱟᱸᱥ ᱠᱚ ᱫᱚᱦᱚᱭᱮᱫ ᱠᱟᱱ ᱛᱟᱦᱮᱱᱟ ᱡᱮ ᱜᱩᱡᱽᱨᱟᱴ ᱨᱮᱭᱟᱜ ᱨᱮᱡᱟᱞᱴ ᱦᱚᱸ ᱚᱱᱠᱟ ᱜᱮ, ᱢᱚᱛᱞᱚᱵ ᱡᱟᱦᱟᱱ ᱦᱮᱨ ᱯᱷᱮᱨ ᱟᱨ ᱵᱟᱫᱞᱟᱣ ᱣᱟᱞᱟ ᱨᱮᱡᱟᱞᱴ ᱦᱩᱭ ᱫᱟᱲᱮᱭᱟᱜᱼᱟ᱾ ᱢᱮᱱᱠᱷᱟᱱ ᱜᱩᱡᱽᱨᱟᱴ ᱨᱮ ᱟᱢ ᱟᱫᱢᱤ ᱯᱟᱨᱴᱤᱭᱟᱜ ᱫᱟᱣ ᱵᱟᱝ ᱪᱟᱞᱟᱣ ᱞᱮᱱᱟ, ᱡᱟᱫᱩ ᱵᱟᱝ ᱪᱟᱞᱟᱣ ᱞᱮᱱᱟ᱾ ᱟᱨ ᱜᱩᱡᱽᱨᱟᱴ ᱨᱮ ᱟᱢ ᱟᱫᱢᱤ ᱯᱟᱨᱴᱤ ᱫᱚ ᱧᱮᱞᱚᱜ ᱠᱟᱱᱟ ᱡᱮ ᱰᱚᱵᱚᱞ ᱰᱤᱡᱤᱴ ᱨᱮᱦᱚᱸ ᱯᱟᱥᱮᱡ ᱵᱟᱭ ᱥᱮᱴᱮᱨ ᱫᱟᱲᱮᱭᱟᱜᱼᱟ᱾ ᱰᱚᱵᱚᱞ ᱢᱚᱛᱞᱚᱵ 10 ᱠᱷᱚᱱ ᱵᱷᱤᱛᱨᱤ ᱨᱮᱜᱮ ᱟᱜᱟᱨ ᱮᱠ ᱫᱳ ᱥᱤᱴ ᱭᱟ ᱯᱟᱸᱪ ᱪᱷᱮ ᱥᱤᱴ ᱟᱜᱟᱨ ᱚᱠᱟ ᱞᱮᱠᱟ ᱛᱮᱵᱚᱱ ᱧᱮᱞ ᱞᱮᱠᱷᱟᱱ ᱡᱮᱥᱮ ᱪᱷᱮ ᱥᱟᱛ ᱥᱤᱴ ᱨᱮ ᱵᱟᱲᱦᱟᱛᱮ ᱵᱮᱱᱟᱣ ᱠᱮᱫᱟ, ᱛᱚ ᱚᱱᱟ ᱟᱰᱮ ᱯᱟᱥᱮ ᱨᱮᱜᱮ ᱯᱟᱥᱮᱡ ᱮ ᱛᱟᱦᱮᱱᱟ᱾ ᱛᱚ ᱯᱟᱧᱡᱟᱵ ᱨᱮᱭᱟᱜ ᱡᱟᱫᱩ ᱜᱩᱡᱽᱨᱟᱴ ᱨᱮ ᱵᱟᱝ ᱪᱟᱞᱟᱣ ᱞᱮᱱᱟ, ᱫᱤᱞᱞᱤ ᱨᱮᱭᱟᱜ ᱡᱟᱫᱩ ᱜᱩᱡᱽᱨᱟᱴ ᱨᱮ ᱵᱟᱝ ᱪᱟᱞᱟᱣ ᱞᱮᱱᱟ, ᱟᱨ ᱵᱟᱝ ᱫᱚ ᱦᱤᱢᱟᱪᱚᱞ ᱯᱨᱚᱫᱮᱥ ᱨᱮ ᱪᱟᱞᱟᱣ ᱞᱮᱱᱟ᱾ ᱦᱤᱢᱟᱪᱚᱞ ᱯᱨᱚᱫᱮᱥ ᱨᱮᱦᱚᱸ ᱠᱚ ᱢᱮᱱᱮᱫ ᱠᱟᱱ ᱛᱟᱦᱮᱱᱟ ᱡᱮ ᱟᱢ ᱟᱫᱢᱤ ᱯᱟᱨᱴᱤ ᱢᱤᱫᱴᱮᱱ ᱢᱟᱨᱟᱝ ᱯᱷᱮᱠᱴᱚᱨ ᱮ ᱦᱩᱭ ᱫᱟᱲᱮᱭᱟᱜᱼᱟ, ᱟᱨ ᱱᱚᱣᱟ ᱯᱷᱮᱠᱴᱚᱨ ᱯᱟᱥᱮᱡ ᱚᱱᱛᱮᱱᱟᱜ ᱥᱚᱢᱤᱠᱚᱨᱚᱱ ᱮ ᱪᱮᱧᱡᱟ ᱦᱤᱢᱟᱪᱚᱞ ᱯᱨᱚᱫᱮᱥ ᱨᱮᱭᱟᱜ ᱦᱚᱸ᱾ ᱦᱟᱞᱟᱝᱠᱤ ᱱᱚᱝᱠᱟ ᱱᱤᱛ ᱦᱟᱹᱵᱤᱡ ᱚᱠᱟ ᱜᱤᱱᱛᱤ ᱦᱩᱭᱩᱜ ᱠᱟᱱᱟ ᱵᱷᱳᱴ ᱨᱮᱭᱟᱜ, ᱚᱱᱟ ᱞᱮᱠᱟᱛᱮ ᱵᱟᱝ ᱧᱮᱞᱚᱜᱚᱜ ᱠᱟᱱᱟ᱾ ᱢᱤᱫ ᱵᱟᱨ ᱥᱤᱴ ᱨᱮᱜᱮ ᱦᱤᱢᱟᱪᱚᱞ ᱯᱨᱚᱫᱮᱥ ᱨᱮ ᱵᱟᱲᱦᱟᱣ ᱛᱮ ᱢᱮᱱᱟᱭᱟ ᱟᱢ ᱟᱫᱢᱤ ᱯᱟᱨᱴᱤ᱾ ᱛᱚ ᱟᱢ ᱟᱫᱢᱤ ᱯᱟᱨᱴᱤ ᱦᱩᱭ ᱫᱟᱲᱮᱭᱟᱜᱼᱟ ᱦᱤᱡᱩᱜ ᱠᱟᱱ ᱥᱚᱢᱚᱭ ᱨᱮ, ᱚᱠᱛᱮ ᱨᱮ ᱟᱨᱦᱚᱸ ᱥᱴᱨᱟᱜᱚᱞ ᱮ ᱟᱨ ᱟᱨᱦᱚᱸ ᱥᱟᱯᱲᱟᱣ ᱟᱨ ᱥᱴᱨᱮᱴᱮᱡᱤ ᱵᱚᱫᱚᱞ, ᱢᱮᱱᱠᱷᱟᱱ ᱱᱤᱛ ᱦᱟᱹᱵᱤᱡ ᱚᱱᱟ ᱯᱷᱨᱤ ᱣᱟᱞᱟ ᱡᱟᱫᱩ ᱫᱚ ᱵᱟᱝ ᱪᱟᱞᱟᱣ ᱞᱮᱱᱟ᱾ ᱮᱠᱟᱞ, ᱱᱤᱛ ᱦᱟᱹᱵᱤᱡ ᱛᱮ ᱡᱟᱦᱟᱸ ᱮᱡᱮᱱᱰᱟ ᱛᱟᱦᱮᱸ ᱠᱟᱱ ᱛᱟᱭᱟ ᱟᱢ ᱟᱫᱢᱤ ᱯᱟᱨᱴᱤᱭᱟᱜ, ᱡᱮ ᱥᱟᱱᱟᱢ ᱠᱚᱜᱮ ᱯᱷᱨᱤ ᱮᱡᱩᱠᱮᱥᱚᱱ ᱠᱚ ᱧᱟᱢᱟ, ᱵᱮᱴᱟᱨ ᱦᱮᱞᱛᱷ ᱨᱮᱱᱟᱜ ᱥᱟᱯᱳᱨᱴ ᱠᱚ ᱧᱟᱢᱟ, ᱥᱟᱶ ᱥᱟᱶᱛᱮ 300 ᱤᱭᱩᱱᱤᱴ ᱵᱤᱡᱽᱞᱤ ᱯᱷᱨᱤ ᱠᱚ ᱧᱟᱢᱟ, ᱱᱚᱣᱟ ᱡᱟᱦᱟᱸ ᱮᱡᱮᱱᱰᱟ ᱛᱟᱦᱮᱸ ᱠᱟᱱ ᱛᱟᱭᱟ, ᱱᱚᱣᱟ ᱵᱟᱵᱚᱛ ᱛᱮ ᱩᱱᱤ ᱡᱟᱦᱟᱸ ᱞᱮᱠᱟ ᱯᱟᱧᱡᱟᱵᱽ ᱨᱮ ᱠᱚᱝᱜᱨᱮᱥ ᱚᱪᱚᱜ ᱠᱟᱛᱮᱫ, ᱥᱟᱦᱟ ᱠᱟᱛᱮᱫ, ᱟᱭᱟᱜ ᱡᱟᱦᱟᱸ ᱫᱟᱵᱫᱟᱵᱟ ᱠᱟᱱ ᱛᱟᱭᱟ, ᱚᱱᱟᱭ ᱩᱫᱩᱜ ᱟᱠᱟᱫ ᱛᱟᱭᱟ, ᱥᱮ ᱚᱸᱰᱮᱱᱟᱜ ᱦᱩᱫᱟᱹ ᱟᱯᱱᱟᱨᱟᱜ ᱜᱚᱵᱚᱞ ᱨᱮ ᱟᱹᱜᱩ ᱠᱟᱛᱮᱫ ᱚᱸᱰᱮ ᱟᱡ ᱥᱚᱨᱠᱟᱨᱮ ᱵᱮᱱᱟᱣ ᱟᱠᱟᱫᱟ᱾ ᱢᱮᱱᱠᱷᱟᱱ ᱜᱩᱡᱽᱨᱟᱴ ᱨᱮ ᱥᱮ ᱦᱤᱢᱟᱪᱚᱞ ᱯᱨᱚᱫᱮᱥ ᱨᱮ ᱱᱚᱣᱟ ᱯᱷᱟᱱᱰᱟ ᱵᱟᱝ ᱪᱟᱞᱟᱣ ᱞᱮᱱ ᱛᱟᱭᱟ᱾ ᱢᱮᱱᱠᱷᱟᱱ ᱫᱟᱨᱟᱭ ᱠᱟᱱ ᱫᱤᱱ ᱨᱮ ᱳᱭᱮᱥᱴ ᱵᱮᱝᱜᱚᱞ ᱨᱮᱦᱚᱸ ᱧᱮᱞ ᱧᱟᱢ ᱟᱠᱟᱱᱟ ᱡᱮ ᱟᱯ ᱯᱟᱨᱴᱤ ᱵᱷᱟᱜᱮ ᱵᱷᱟᱵᱛᱮ ᱢᱤᱫᱴᱟᱝ ᱠᱟᱹᱢᱤ ᱦᱚᱨᱟᱭ ᱮᱛᱚᱦᱚᱵ ᱟᱠᱟᱫᱟ᱾ ᱫᱟᱨᱟᱭ ᱠᱟᱱ ᱫᱤᱱ ᱨᱮ ᱛᱤᱱᱟᱹᱜ ᱜᱟᱱ ᱯᱨᱚᱵᱷᱟᱵᱽ ᱮ ᱵᱤᱥᱛᱟᱨ ᱫᱟᱲᱮᱭᱟᱜᱼᱟ, ᱚᱱᱟ ᱫᱚ ᱚᱠᱛᱚ ᱜᱮᱭ ᱞᱟᱹᱭᱟᱭ᱾ ᱢᱮᱱᱠᱷᱟᱱ ᱮᱱ ᱨᱮᱦᱚᱸ ᱛᱤᱦᱤᱧᱟᱜ ᱱᱚᱣᱟ ᱵᱟᱪᱷᱱᱟᱣ ᱨᱮᱱᱟᱜ ᱡᱟᱦᱟᱸ ᱞᱮᱠᱷᱟ ᱡᱚᱠᱷᱟ ᱪᱟᱞᱟᱜ ᱠᱟᱱᱟ, ᱜᱩᱡᱽᱨᱟᱴ ᱟᱨ ᱦᱤᱢᱟᱪᱚᱞ ᱯᱨᱚᱫᱮᱥ ᱡᱚᱛᱚ ᱠᱷᱚᱱ ᱢᱟᱨᱟᱝ ᱠᱷᱚᱵᱚᱨ ᱠᱟᱱᱟ ᱛᱮᱦᱮᱧ ᱞᱮᱠᱟᱱᱟᱜ ᱫᱤᱱ ᱨᱮ ᱞᱟᱹᱭ ᱜᱟᱱᱚᱜᱚᱜᱼᱟ ᱡᱮ ᱜᱩᱡᱽᱨᱟᱴ ᱨᱮ ᱵᱟᱰᱟᱭ ᱧᱟᱢᱚᱜᱚᱜ ᱠᱟᱱ ᱜᱮᱭᱟ ᱥᱮ ᱵᱩᱡᱷᱟᱹᱣ ᱧᱟᱢᱚᱜᱚᱜ ᱠᱟᱱ ᱜᱮᱭᱟ ᱡᱮ ᱵᱤᱡᱮᱯᱤ ᱜᱮ ᱚᱸᱰᱮ ᱥᱚᱨᱠᱟᱨ ᱦᱟᱸᱜ ᱮ ᱵᱮᱱᱟᱣ ᱮᱫᱟ, ᱢᱮᱱᱠᱷᱟᱱ ᱛᱤᱱ ᱦᱟᱹᱵᱤᱡ ᱯᱩᱨᱟᱹᱯᱩᱨᱤ ᱨᱮᱡᱟᱞᱴ ᱵᱟᱝ ᱩᱰᱩᱠᱚᱜ ᱠᱟᱱᱟ, ᱩᱱ ᱦᱟᱹᱵᱤᱡ ᱦᱟᱸᱜ ᱞᱟᱹᱭ ᱫᱚ ᱵᱟᱝ ᱜᱟᱱᱚᱜᱚᱜᱼᱟ᱾ ᱛᱚᱵᱮ ᱦᱮᱸ, ᱦᱤᱢᱟᱪᱚᱞ ᱯᱨᱚᱫᱮᱥ ᱢᱤᱫᱴᱟᱝ ᱦᱩᱰᱤᱧ ᱥᱴᱮᱴ ᱠᱟᱱ ᱨᱮᱦᱚᱸ ᱚᱸᱰᱮᱱᱟᱜ ᱚᱸᱰᱮᱱᱟᱜ ᱵᱷᱳᱴ ᱦᱚᱸ ᱥᱮ ᱚᱸᱰᱮᱱᱟᱜ ᱥᱚᱨᱠᱟᱨ ᱪᱮᱛᱟᱱ ᱨᱮᱦᱚᱸ, ᱚᱸᱰᱮ ᱚᱠᱚᱭ ᱡᱤᱛᱠᱟᱹᱨᱚᱜ ᱠᱟᱱᱟ, ᱱᱚᱣᱟ ᱪᱮᱛᱟᱱ ᱨᱮᱦᱚᱸ ᱟᱹᱰᱤ ᱠᱤᱪᱷᱩ ᱴᱮᱦᱟᱴ ᱠᱟᱛᱮ ᱛᱟᱦᱮᱱᱟ᱾ ᱫᱟᱨᱟᱭ ᱠᱟᱱ ᱫᱤᱱ ᱨᱮ ᱱᱚᱣᱟ ᱠᱚ ᱵᱟᱵᱚᱫ ᱛᱮ ᱦᱚᱭᱛᱳ ᱞᱮᱠᱷᱟ ᱡᱚᱠᱷᱟ ᱠᱚᱢᱯᱮᱭᱟᱨ ᱵᱟᱝ ᱜᱟᱱᱚᱜᱚᱜᱼᱟ, ᱢᱮᱱᱠᱷᱟᱱ ᱮᱱ ᱨᱮᱦᱚᱸ ᱢᱤᱫᱴᱟᱝ ᱥᱚᱨᱠᱟᱨ ᱡᱚᱠᱷᱚᱱ ᱢᱤᱫᱴᱟᱝ ᱥᱴᱮᱴ ᱮ ᱪᱟᱞᱟᱣᱟ, ᱪᱮᱫᱟᱜ ᱥᱮ ᱩᱱᱠᱷᱟᱱ ᱫᱚ ᱢᱤᱫᱴᱟᱝ ᱯᱟᱨᱴᱤᱭᱟᱜ ᱡᱟᱦᱟᱸ ᱞᱮᱠᱟ ᱩᱱᱤᱭᱟᱜ ᱥᱴᱮᱴ ᱛᱤᱱᱟᱹᱜ ᱜᱟᱱ ᱜᱚᱵᱚᱞ ᱨᱮ ᱦᱤᱡᱩᱜᱚᱜ ᱛᱟᱭᱟ, ᱩᱱᱤ ᱨᱮᱱ ᱛᱤᱱᱟᱹᱜ ᱜᱟᱱ ᱮᱢᱮᱞᱮ ᱠᱚᱠᱚ ᱦᱩᱭᱩᱜᱚᱜᱼᱟ, ᱱᱚᱣᱟ ᱠᱚ ᱪᱮᱛᱟᱱ ᱨᱮ ᱟᱹᱰᱤ ᱠᱤᱪᱷᱩ ᱯᱷᱮᱠᱴᱚᱨᱟᱭ ᱫᱟᱨᱟᱭ ᱠᱟᱱ ᱫᱤᱱ ᱨᱮ ᱵᱤᱞ ᱠᱚ ᱪᱮᱛᱟᱱ ᱨᱮ᱾ ᱟᱨ ᱱᱚᱣᱟ ᱵᱤᱞ ᱠᱚ ᱵᱟᱵᱚᱫ ᱛᱮᱜᱮ ᱢᱤᱫᱴᱟᱝ ᱠᱩᱠᱞᱤ ᱥᱩᱨᱮᱱᱫᱨᱚ ᱫᱟ, ᱡᱟᱦᱟᱸ ᱞᱮᱠᱟ ᱢᱚᱢᱚᱛᱟ ᱵᱮᱱᱟᱨᱡᱤ ᱥᱮᱱ ᱟᱠᱟᱱ ᱛᱟᱦᱮᱸᱫ ᱫᱤᱞᱞᱤ ᱨᱮ, ᱡᱟᱦᱟᱸ G20 ᱨᱮᱱᱟᱜ ᱡᱟᱦᱟᱸ ᱯᱨᱚᱥᱛᱩᱛᱤ ᱵᱳᱭᱴᱷᱚᱠ ᱛᱟᱦᱮᱸ ᱟᱠᱟᱱ ᱛᱟᱦᱮᱸᱫ, ᱥᱚᱨᱵᱚᱫᱚᱞᱤᱭᱚ ᱯᱨᱚᱥᱛᱩᱛᱤ ᱵᱳᱭᱴᱷᱚᱠ ᱛᱟᱦᱮᱸ ᱟᱠᱟᱱ ᱛᱟᱦᱮᱸᱫ, ᱚᱸᱰᱮ ᱥᱮᱴᱮᱨ ᱟᱠᱟᱱ ᱛᱟᱦᱮᱸᱫ ᱟᱨ ᱚᱸᱰᱮ ᱠᱷᱚᱱᱟᱜ ᱜᱮ ᱢᱤᱫᱴᱟᱝ ᱵᱮᱣᱨᱟᱭ ᱪᱟᱞ ᱟᱠᱟᱫ ᱛᱟᱦᱮᱸᱫ ᱡᱮ ᱫᱟᱨᱟᱭ ᱠᱟᱱ ᱡᱟᱦᱟᱸ ᱢᱚᱱᱥᱩᱱ ᱥᱮᱥᱚᱱ ᱦᱤᱡᱩᱜᱚᱜ ᱠᱟᱱᱟ, ᱥᱤᱛᱠᱟᱞᱤᱱ ᱚᱫᱷᱤᱵᱮᱥᱚᱱ ᱦᱤᱡᱩᱜᱚᱜ ᱠᱟᱱᱟ, ᱱᱚᱣᱟ ᱥᱤᱛᱠᱟᱞᱤᱱ ᱚᱫᱷᱤᱵᱮᱥᱚᱱ ᱨᱮ 16 ᱜᱚᱴᱟᱝ ᱵᱚᱛᱚᱨᱟᱱᱟᱜ ᱵᱤᱞ ᱮ ᱟᱹᱜᱩᱭ ᱞᱟᱹᱜᱤᱫᱚᱜ ᱠᱟᱱᱟ ᱠᱮᱱᱫᱨᱚ ᱥᱚᱨᱠᱟᱨ, ᱮᱵᱚᱝ ᱡᱟᱦᱟᱸ ᱵᱤᱨᱩᱫᱽ ᱨᱮ ᱛᱤᱸᱜᱩ ᱫᱟᱨᱟᱢ ᱨᱮᱱᱟᱜ ᱱᱮᱣᱛᱟ ᱟᱠᱟᱫ ᱠᱚᱣᱟᱭ, ᱞᱟᱹᱭ ᱜᱟᱱᱚᱜᱼᱟ, ᱥᱟᱱᱟᱢ ᱚᱯᱳᱡᱤᱥᱚᱱ ᱠᱚ᱾ ᱟᱫᱚ ᱱᱚᱝᱠᱟ ᱞᱮᱠᱟᱨᱮ ᱡᱩᱫᱤ ᱧᱮᱞᱚᱜᱚᱜᱼᱟ ᱡᱮ ᱠᱮᱱᱫᱨᱚ ᱥᱚᱨᱠᱟᱨ, ᱢᱮᱱᱫᱚ ᱱᱤᱛ ᱡᱟᱦᱟᱸᱭ ᱢᱮᱱᱟᱭ ᱠᱟᱫᱮᱭᱟ ᱠᱮᱱᱫᱨᱚ ᱥᱚᱨᱠᱟᱨ, ᱵᱤᱡᱮᱯᱤ ᱢᱮᱱᱟᱭ ᱠᱟᱫᱮᱭᱟ, ᱵᱤᱡᱮᱯᱤᱭᱟᱜ ᱡᱩᱫᱤ ᱱᱚᱝᱠᱟ ᱜᱮ ᱩᱱᱤ ᱨᱮᱱ ᱮᱢᱮᱞᱮ ᱠᱚ, ᱮᱢᱯᱤ ᱠᱚ ᱵᱟᱹᱭ ᱵᱟᱹᱭ ᱛᱮᱠᱚ ᱡᱟᱹᱥᱛᱤ ᱪᱟᱞᱟᱜ ᱛᱟᱭᱟ, ᱮᱸᱰᱮᱠᱷᱟᱱ ᱢᱤᱫᱴᱟᱝ ᱫᱚᱞ ᱡᱚᱠᱷᱚᱱ ᱜᱮ ᱩᱱᱤ ᱨᱮᱱ ᱮᱢᱯᱤ ᱠᱚ ᱰᱷᱮᱨ ᱠᱚ ᱛᱟᱦᱮᱱ ᱛᱟᱭᱟ, ᱞᱮᱠᱷᱟ ᱡᱚᱠᱷᱟ ᱨᱮ ᱰᱷᱮᱨ ᱠᱚ ᱛᱟᱦᱮᱱ ᱛᱟᱭᱟ, ᱩᱱᱠᱷᱟᱱ ᱡᱮ ᱠᱳᱱᱳ ᱵᱤᱞ ᱜᱮ ᱞᱟᱹᱭ ᱜᱟᱱᱚᱜᱚᱜᱼᱟ ᱡᱮ ᱩᱱᱤ ᱫᱚᱭ ᱯᱟᱥ ᱫᱟᱲᱮᱭᱟᱜᱼᱟᱭ, ᱡᱩᱫᱤᱭᱳ ᱵᱤᱨᱳᱫᱷᱤᱛᱟ ᱛᱟᱦᱮᱱᱟ, ᱢᱤᱫ ᱵᱟᱨ ᱦᱚᱲ ᱠᱚ ᱛᱟᱦᱮᱱ ᱜᱮᱭᱟ, ᱢᱟᱱᱮ ᱦᱚᱲ ᱛᱚ ᱟᱨ ᱞᱮᱠᱷᱟ ᱨᱮᱫᱚ ᱠᱚ ᱠᱚᱢᱚᱜ ᱠᱟᱱᱟ᱾ ᱢᱮᱱᱫᱚ ᱵᱮᱥ ᱵᱷᱟᱜᱮ ᱥᱟᱜᱮ ᱟᱡ ᱨᱮᱱ ᱡᱟᱦᱟᱸ ᱛᱤᱱᱟᱹᱜ ᱮᱢᱯᱤ ᱠᱚ ᱛᱟᱦᱮᱱ ᱛᱟᱭᱟ, ᱡᱚᱛᱚ ᱛᱚ ᱟᱡ ᱯᱟᱦᱴᱟ ᱨᱮᱜᱮ ᱢᱮᱱᱟᱜ ᱟᱠᱟᱫ ᱠᱚᱣᱟ᱾ ᱟᱨ ᱚᱯᱳᱡᱤᱥᱚᱱ ᱡᱩᱫᱤ ᱠᱚᱢ ᱠᱚ ᱛᱟᱦᱮᱱᱟ, ᱱᱚᱣᱟ ᱞᱮᱠᱟᱨᱮ ᱡᱮ ᱠᱳᱱᱳ ᱵᱤᱞ ᱜᱮ ᱯᱟᱥ ᱫᱟᱲᱮᱭᱟᱜᱼᱟ᱾ ᱟᱨ ᱱᱚᱣᱟ ᱨᱮ ᱡᱚᱛᱚ ᱠᱷᱚᱱ ᱢᱟᱨᱟᱝ ᱵᱤᱨᱳᱫᱷᱤᱛᱟ ᱨᱮᱱᱟᱜ ᱠᱟᱨᱚᱱ ᱡᱟᱦᱟᱸ ᱞᱮᱠᱟ ᱛᱟᱦᱮᱸ ᱟᱠᱟᱱᱟ, ᱯᱨᱟᱭ ᱡᱟᱭᱜᱟ ᱨᱮᱜᱮ ᱥᱮ ᱯᱨᱟᱭ ᱥᱴᱮᱴ ᱨᱮᱜᱮ ᱛᱟᱦᱮᱸ ᱟᱠᱟᱱᱟ, CAA ᱨᱮᱱᱟᱜ, ᱥᱤᱴᱤᱡᱮᱱᱥᱤᱯ ᱟᱢᱮᱱᱰᱢᱮᱱᱴ ᱮᱠᱴ, ᱱᱚᱣᱟ ᱠᱚ ᱵᱤᱞ ᱟᱨᱠᱤ ᱡᱟᱛᱮ ᱟᱞᱚ ᱯᱟᱥᱚᱜ ᱢᱟ, ᱡᱟᱦᱟᱸ ᱞᱮᱠᱟ ᱵᱮᱝᱜᱚᱞ ᱯᱚᱱᱚᱛ ᱨᱮᱱ ᱥᱤᱨᱟᱹ ᱢᱚᱱᱛᱨᱤ ᱦᱚᱸ ᱱᱚᱣᱟ ᱵᱟᱵᱚᱫ ᱮ ᱵᱤᱨᱳᱫᱷ ᱟᱠᱟᱫᱟ, ᱮᱴᱟᱜ ᱠᱚᱨᱮᱱ ᱦᱚᱸ ᱢᱤᱫ ᱵᱟᱨ ᱠᱚ ᱵᱤᱨᱳᱫᱷ ᱟᱠᱟᱫᱟ᱾ ᱛᱚ ᱮᱠᱱᱟᱭᱚᱠ ᱛᱚᱱᱛᱨᱚ ᱨᱮᱱᱟᱜ ᱢᱤᱫᱴᱟᱝ ᱠᱟᱹᱢᱤ ᱦᱚᱨᱟ ᱠᱤ ᱵᱟᱝ ᱥᱚᱫᱚᱨ ᱞᱟᱹᱜᱤᱫᱚᱜᱼᱟ ᱥᱮ ᱵᱟᱝ ᱧᱮᱞ ᱧᱟᱢᱚᱜᱼᱟ ᱚᱱᱠᱟᱱᱟᱜ ᱢᱤᱫᱴᱟᱝ ᱪᱤᱛᱟᱹᱨ, ᱚᱱᱠᱟᱱᱟᱜ ᱵᱚᱛᱚᱨ ᱜᱮ ᱢᱤᱫᱴᱟᱝ ᱢᱚᱢᱚᱛᱟ ᱵᱮᱱᱟᱨᱡᱤ ᱞᱟᱹᱭ ᱟᱠᱟᱫᱟᱭ᱾ ᱟᱢᱟᱜ ᱪᱮᱫ ᱢᱚᱱᱮ ᱦᱩᱭᱩᱜᱼᱟ, ᱟᱢᱟᱜ ᱮᱠᱥᱯᱤᱨᱤᱭᱮᱱᱥ ᱪᱮᱫ ᱮ ᱢᱮᱱᱟ? ᱦᱟᱞᱟᱝᱠᱤ ᱱᱤᱛ ᱦᱟᱹᱵᱤᱡ ᱱᱚᱣᱟ ᱜᱮ ᱧᱮᱞ ᱟᱠᱟᱱᱟ ᱡᱮ ᱥᱴᱮᱴ ᱟᱨ ᱥᱮᱱᱴᱟᱨ ᱨᱮ ᱢᱤᱫ ᱫᱚᱞ ᱨᱮᱭᱟᱜ ᱥᱚᱨᱠᱟᱨ ᱵᱟᱝ ᱛᱟᱦᱮᱱ ᱠᱷᱟᱱ ᱫᱚ ᱱᱚᱝᱠᱟ ᱠᱟᱛᱷᱟ ᱫᱚ ᱨᱟᱠᱟᱵᱚᱜ ᱜᱮᱭᱟ᱾ ᱟᱨ ᱱᱤᱛ ᱢᱮᱱ ᱵᱚᱱ, ᱢᱚᱛᱞᱚᱵ ᱪᱟᱞᱟᱣᱮᱱ 8-9 ᱵᱚᱪᱷᱚᱨ ᱠᱷᱚᱱ ᱱᱚᱣᱟ ᱫᱚ ᱡᱟᱹᱥᱛᱤ ᱜᱮ ᱢᱟᱨᱟᱝ ᱰᱤᱵᱮᱴ ᱨᱮ ᱠᱚᱱᱵᱷᱟᱨᱴ ᱟᱠᱟᱱᱟ᱾ ᱱᱚᱣᱟ ᱡᱟᱹᱨᱩᱲ ᱠᱟᱱᱟ, ᱪᱟᱦᱮ ᱵᱟᱝᱜᱟᱞ ᱨᱮᱭᱟᱜ ᱠᱟᱛᱷᱟ ᱠᱟᱱ, ᱪᱟᱦᱮ ᱡᱷᱟᱲᱠᱷᱚᱸᱰ ᱨᱮᱭᱟᱜ ᱠᱟᱛᱷᱟ ᱠᱟᱱ, ᱟᱨ ᱭᱟ ᱵᱤᱦᱟᱨ ᱨᱮᱭᱟᱜ ᱠᱟᱛᱷᱟ ᱠᱟᱱ᱾ ᱵᱤᱦᱟᱨ ᱨᱮ ᱱᱤᱛ ᱥᱚᱛᱛᱟ ᱯᱚᱨᱤᱵᱚᱨᱛᱚᱱ ᱦᱩᱭ ᱠᱟᱱᱟ᱾ ᱞᱟᱦᱟ ᱫᱚ NDA government ᱛᱟᱦᱮᱸ ᱠᱟᱱᱟ, ᱢᱮᱱᱠᱷᱟᱱ ᱱᱤᱛ ᱫᱚ ᱚᱱᱟ ᱫᱚ ᱢᱟᱦᱟᱜᱚᱴᱵᱚᱱᱫᱷᱚᱱ ᱨᱮᱭᱟᱜ ᱚᱸᱰᱮ ᱦᱚᱸ ᱥᱚᱨᱠᱟᱨ ᱢᱮᱱᱟᱜᱼᱟ᱾ ᱛᱚ ᱢᱟᱦᱟᱜᱚᱴᱵᱚᱱᱫᱷᱚᱱ ᱨᱮᱭᱟᱜ ᱥᱚᱨᱠᱟᱨ ᱨᱮ ᱢᱤᱫᱴᱮᱡ ᱠᱟᱛᱮ ᱱᱤᱛᱤᱥ ᱠᱩᱢᱟᱨ ᱦᱚᱸ ᱮᱱᱴᱤ BJP ᱩᱱᱤᱭᱟᱜ ᱦᱚᱸ ᱥᱴᱮᱴᱢᱮᱱᱴ ᱟᱸᱡᱚᱢ ᱛᱤᱭᱳᱜᱚᱜ ᱠᱟᱱᱟ᱾ ᱟᱨ ᱥᱟᱵᱷᱟᱵᱤᱠ ᱜᱮᱭᱟ ᱠᱤ ᱱᱚᱣᱟ ᱰᱤᱯᱷᱟᱨᱮᱱᱥ ᱣᱟᱡᱟ ᱛᱮᱜᱮ ᱱᱤᱛᱤᱥ ᱠᱩᱢᱟᱨ ᱫᱚ BJP ᱥᱚᱸᱜᱮ ᱵᱷᱮᱜᱟᱨ ᱠᱟᱛᱮ ᱥᱚᱨᱠᱟᱨ ᱮ ᱵᱮᱱᱟᱣ ᱠᱮᱫᱟ, ᱟᱨ ᱥᱚᱨᱠᱟᱨ ᱚᱸᱰᱮ ᱯᱚᱨᱤᱵᱚᱨᱛᱚᱱ ᱠᱮᱫᱟ᱾ ᱛᱚ ᱢᱮᱱᱠᱷᱟᱱ ᱥᱟᱣᱟᱞ ᱱᱚᱣᱟ ᱠᱟᱱᱟ ᱠᱤ ᱱᱤᱛ ᱚᱠᱟ ᱯᱚᱨᱤᱥᱛᱷᱤᱛᱤ ᱨᱮ ᱢᱮᱱᱟᱭᱟ ᱥᱮᱱᱴᱟᱨ ᱨᱮ BJP, ᱭᱟᱱᱤ NDA ᱵᱚᱱ ᱢᱮᱱ ᱫᱟᱲᱮᱭᱟᱜᱼᱟ, ᱚᱠᱟ ᱯᱚᱨᱤᱥᱛᱷᱤᱛᱤ ᱨᱮ ᱢᱮᱱᱟᱭᱟ, ᱞᱳᱠᱥᱚᱵᱷᱟ ᱥᱟᱶ ᱥᱟᱶᱛᱮ ᱨᱟᱡᱽᱡᱚᱥᱚᱵᱷᱟ ᱨᱮᱦᱚᱸ ᱢᱮᱡᱚᱨᱤᱴᱤ ᱨᱮ ᱢᱮᱱᱟᱭᱟ᱾ ᱟᱨ ᱡᱟᱦᱟᱸ ᱵᱤᱞ ᱜᱮ ᱯᱟᱥᱚᱜ ᱠᱷᱟᱱ ᱞᱳᱠᱥᱚᱵᱷᱟ ᱠᱮ ᱵᱟᱫ ᱚᱱᱟ ᱫᱚ ᱨᱟᱡᱽᱡᱚᱥᱚᱵᱷᱟ ᱪᱟᱞᱟᱜᱼᱟ᱾ ᱟᱜᱟᱨ ᱨᱟᱡᱽᱡᱚᱥᱚᱵᱷᱟ ᱨᱮᱦᱚᱸ ᱟᱜᱟᱨ ᱢᱮᱡᱚᱨᱤᱴᱤ ᱨᱮ BJP ᱭᱟ NDA ᱢᱮᱱᱟᱭ ᱠᱷᱟᱱ, ᱛᱚ ᱚᱸᱰᱮ ᱠᱷᱚᱱ ᱵᱤᱞ ᱯᱟᱥᱚᱜᱼᱟ᱾ ᱛᱚ ᱱᱤᱛ ᱚᱱᱟ ᱯᱚᱨᱤᱥᱛᱷᱤᱛᱤ ᱨᱮ ᱢᱮᱱᱟᱭᱟ ᱡᱮ ᱚᱸᱰᱮ ᱦᱚᱸ, ᱭᱟᱱᱤ ᱨᱟᱡᱽᱡᱚᱥᱚᱵᱷᱟ ᱨᱮᱦᱚᱸ BJP ᱭᱟᱜ ᱵᱤᱞ ᱫᱚ ᱵᱟᱝ ᱨᱚᱠᱟᱣ ᱠᱟᱱᱟ, ᱚᱱᱟ ᱦᱚᱸ ᱯᱟᱥᱚᱜ ᱠᱟᱱᱟ᱾ ᱟᱜᱟᱨ ᱛᱟᱭᱚᱢ ᱫᱟᱨᱟᱢ ᱵᱚᱱ ᱧᱮᱞ ᱠᱷᱟᱱ, ᱚᱱᱟ 2014-15 ᱨᱮᱭᱟᱜ ᱟᱜᱟᱨ ᱫᱚᱨ ᱵᱚᱱ ᱫᱤᱥᱟᱹᱭ ᱠᱷᱟᱱ, ᱩᱱ ᱡᱚᱠᱷᱚᱡ ᱞᱮᱱᱰ ᱮᱠᱩᱡᱤᱥᱚᱱ ᱵᱤᱞ, ᱵᱷᱩᱢᱤ ᱚᱫᱷᱤᱜᱨᱚᱦᱚᱱ ᱠᱟᱹᱱᱩᱱ ᱨᱮ ᱵᱟᱫᱞᱟᱣ ᱞᱟᱹᱜᱤᱫ ᱟᱹᱰᱤ ᱮ ᱠᱩᱨᱩᱢᱩᱴᱩ ᱞᱮᱫᱟ BJP᱾ ᱢᱮᱱᱠᱷᱟᱱ ᱦᱟᱨ ᱫᱷᱟᱣ ᱮ ᱯᱷᱮᱞ ᱮᱱᱟ ᱱᱚᱣᱟ ᱤᱭᱟᱹᱛᱮ ᱡᱮ ᱚᱱᱟ ᱵᱤᱞ ᱫᱚ ᱨᱟᱡᱽᱥᱚᱵᱷᱟ ᱠᱷᱚᱱ ᱵᱟᱝ ᱯᱟᱥᱚᱜ ᱠᱟᱱ ᱛᱟᱦᱮᱱᱟ, ᱨᱟᱡᱽᱥᱚᱵᱷᱟ ᱠᱷᱚᱱ ᱜᱮ ᱧᱩᱨᱩᱜ ᱠᱟᱱ ᱛᱟᱦᱮᱱᱟ ᱚᱱᱟ ᱵᱤᱞ ᱫᱚ᱾ ᱪᱮᱫᱟᱜ ᱡᱮ ᱩᱱ ᱦᱟᱹᱵᱤᱡ ᱛᱮ BJP ᱚᱸᱰᱮ ᱢᱮᱡᱚᱨᱤᱴᱤ ᱨᱮ ᱵᱟᱭ ᱛᱤᱭᱳᱜ ᱠᱟᱱ ᱛᱟᱦᱮᱱᱟ ᱨᱟᱡᱽᱥᱚᱵᱷᱟ ᱨᱮ, ᱚᱱᱟ ᱤᱭᱟᱹᱛᱮ ᱚᱱᱟ ᱵᱤᱞ ᱫᱚ ᱵᱟᱭ ᱯᱟᱥ ᱫᱟᱲᱮᱭᱟᱫᱟ᱾ ᱚᱱᱟ ᱫᱚ, ᱚᱱᱟ ᱥᱟᱶ ᱥᱟᱶᱛᱮ ᱵᱚᱱ ᱧᱮᱞ ᱫᱟᱲᱮᱭᱟᱜᱼᱟ, ᱱᱚᱣᱟ ᱠᱤᱥᱟᱱ ᱵᱤᱞ ᱨᱮᱭᱟᱜ ᱚᱠᱛᱮ ᱦᱚᱸ ᱵᱚᱱ ᱧᱮᱞ ᱫᱟᱲᱮᱭᱟᱜᱼᱟ ᱠᱤ ᱛᱤᱱᱟᱹᱜ ᱵᱤᱨᱳᱫᱷ ᱦᱩᱭᱱᱟ, ᱢᱮᱱᱠᱷᱟᱱ ᱤᱱᱟᱹ ᱠᱟᱛᱮ ᱦᱚᱸ ᱵᱤᱞ ᱫᱚᱭ ᱯᱟᱥ ᱦᱚᱪᱚ ᱞᱮᱫᱟ᱾ ᱱᱤᱭᱟᱹ ᱟᱞᱟᱜᱽ ᱵᱟᱛ ᱠᱟᱱᱟ ᱡᱮ ᱜᱚᱴᱟ ᱫᱤᱥᱚᱢ ᱨᱮ ᱪᱟᱹᱥᱤ ᱠᱚ ᱵᱤᱨᱳᱫᱷ ᱠᱮᱫ ᱠᱷᱟᱱ ᱛᱚ ᱵᱮᱠ ᱯᱷᱩᱴ ᱨᱮ ᱦᱮᱡ ᱮᱱᱟ ᱠᱮᱱᱫᱨᱚ ᱥᱚᱨᱠᱟᱨ ᱟᱨ ᱚᱱᱟᱨᱮ ᱡᱚᱨᱩᱨᱤ ᱵᱟᱫᱞᱟᱣ ᱮ ᱮᱠᱥᱮᱯᱴ ᱠᱮᱫᱟ᱾ ᱛᱚ ᱱᱚᱣᱟ ᱞᱮᱠᱟᱱ ᱨᱟᱡᱽᱱᱳᱭᱛᱤᱠ ᱮᱡᱮᱱᱰᱟ ᱫᱚ ᱠᱟᱭᱮᱢ ᱜᱮ ᱛᱟᱦᱮᱱᱟ ᱛᱤᱱᱟᱹᱜ ᱟᱜᱟᱨ ᱥᱴᱮᱴ ᱟᱨ ᱥᱮᱱᱴᱟᱨ ᱨᱮ ᱥᱚᱨᱠᱟᱨᱟᱜ ᱢᱤᱫ ᱫᱚᱞ ᱨᱮᱭᱟᱜ ᱥᱚᱨᱠᱟᱨ ᱵᱟᱝ ᱛᱟᱦᱮᱱ ᱠᱷᱟᱱ ᱫᱚ ᱱᱚᱝᱠᱟᱱ ᱫᱟᱣ ᱯᱮ ᱥᱮ ᱟᱨ ᱱᱚᱝᱠᱟᱱ ᱯᱚᱨᱤᱥᱛᱷᱤᱛᱤ ᱫᱚ ᱵᱮᱱᱟᱣ ᱜᱮ ᱛᱟᱦᱮᱱᱟ᱾ ᱮᱠᱟᱞ᱾ ᱮᱠᱟᱞ, ᱟᱭᱢᱟ ᱥᱟᱨᱦᱟᱣ ᱥᱩᱨᱮᱱᱫᱨᱚ ᱫᱟ, ᱟᱨ ᱱᱚᱣᱟ ᱵᱟᱵᱚᱫ ᱛᱮ ᱦᱟᱸᱜ ᱛᱟᱭᱚᱢ ᱫᱟᱨᱟᱢ ᱟᱢ ᱥᱟᱞᱟᱜ ᱟᱵᱟᱨ ᱞᱮ ᱥᱚᱢᱯᱚᱨᱠᱟ, ᱥᱟᱱᱟᱢ ᱟᱯᱰᱮᱴ ᱦᱟᱛᱟᱣ ᱠᱟᱛᱮ ᱦᱟᱸᱜ, ᱥᱮ ᱦᱟᱛᱟᱣᱟᱞᱮ ᱦᱟᱸᱜ᱾ ᱱᱤᱛ ᱞᱮᱠᱟ ᱫᱚ ᱟᱭᱢᱟ ᱥᱟᱨᱦᱟᱣ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱱᱤᱛ ᱜᱩᱡᱽᱨᱟᱴ ᱤᱞᱮᱠᱥᱚᱱ ᱥᱟᱶ ᱥᱟᱶᱛᱮ ᱦᱤᱢᱟᱪᱚᱞ ᱯᱨᱚᱫᱮᱥ ᱨᱮᱱᱟᱜ ᱡᱟᱦᱟᱸ ᱤᱞᱮᱠᱥᱚᱱ ᱦᱩᱭᱩᱜ ᱠᱟᱱ ᱛᱟᱦᱮᱸᱫ, ᱟᱨ ᱱᱚᱣᱟ ᱨᱮᱱᱟᱜ ᱵᱟᱪᱷᱱᱟᱣ ᱨᱮᱱᱟᱜ ᱡᱟᱦᱟᱸ ᱞᱮᱠᱷᱟ ᱡᱚᱠᱷᱟ ᱪᱟᱞᱟᱜ ᱠᱟᱱᱟ, ᱱᱚᱣᱟ ᱞᱮᱠᱷᱟ ᱡᱚᱠᱷᱟ ᱵᱟᱵᱚᱫ ᱛᱮ ᱱᱤᱛ ᱦᱟᱹᱵᱤᱡ ᱛᱮ ᱡᱟᱦᱟᱸ ᱧᱮᱞ ᱟᱠᱟᱱᱟ, ᱜᱩᱡᱽᱨᱟᱴ ᱨᱮ ᱡᱚᱛᱚ ᱠᱷᱚᱱᱟᱜ ᱡᱟᱹᱥᱛᱤ ᱮᱰᱵᱷᱟᱱᱥ ᱨᱮ ᱢᱮᱱᱟᱭ ᱠᱟᱫᱮᱭᱟ ᱵᱤᱡᱮᱯᱤ᱾ ᱟᱨ ᱦᱤᱢᱟᱪᱚᱞ ᱯᱨᱚᱫᱮᱥ ᱨᱮ ᱡᱩᱫᱤᱭᱳ ᱠᱚᱝᱜᱨᱮᱥ ᱮᱰᱵᱷᱟᱱᱥ ᱨᱮ ᱢᱮᱱᱟᱭ ᱠᱟᱫᱮᱭᱟ, ᱢᱮᱱᱠᱷᱟᱱ ᱡᱮ ᱠᱳᱱᱳ ᱴᱟᱭᱤᱢ ᱚᱱᱟ ᱞᱮᱠᱷᱟ ᱡᱚᱠᱷᱟ ᱵᱚᱫᱚᱞ ᱫᱟᱲᱮᱭᱟᱜᱼᱟ, ᱪᱮᱫᱟᱜ ᱥᱮ ᱟᱹᱰᱤ ᱡᱟᱹᱥᱛᱤ ᱯᱷᱟᱨᱟᱠ ᱫᱚ ᱵᱟᱹᱱᱩᱜᱼᱟ, ᱠᱷᱟᱹᱞᱤ ᱵᱟᱨᱭᱟ ᱥᱤᱴ ᱨᱮ ᱞᱤᱰ ᱨᱮᱱᱟᱜ ᱱᱟᱥᱮᱱᱟᱜ ᱯᱷᱟᱨᱟᱠ ᱢᱮᱱᱟᱜ ᱟᱠᱟᱫᱟ, ᱡᱮ ᱠᱳᱱᱳ ᱜᱷᱟᱹᱲᱤᱡ ᱚᱱᱟ ᱵᱚᱫᱚᱞ ᱫᱟᱲᱮᱭᱟᱜᱼᱟ, ᱢᱤᱨᱟᱠᱮᱞ ᱦᱩᱭ ᱫᱟᱲᱮᱭᱟᱜᱼᱟ᱾